ᱪᱮᱫ ᱚᱱᱠᱟ ᱢᱟᱥᱮ ᱨᱮᱞ ᱜᱟᱹᱰᱤ ᱞᱮᱠᱟ ᱵᱤᱱ ᱛᱟᱲᱟᱢᱮᱫ ᱫᱚ? ᱦᱮᱸᱭᱟ ᱵᱩᱲᱦᱤ᱾ ᱦᱮᱸ? ᱭᱟ, ᱟᱢ ᱫᱚ ᱥᱟᱹᱨᱤᱜᱮ ᱟᱹᱰᱤ ᱛᱷᱩᱝᱞᱤ ᱵᱩᱲᱦᱤ ᱠᱟᱱᱟ᱾ ᱛᱷᱩᱝᱞᱤ? ᱛᱷᱩᱝᱞᱤ, ᱭᱟ, ᱟᱹᱞᱤᱧ ᱫᱚ ᱦᱩᱲᱩ ᱦᱩᱲᱩ ᱞᱤᱧ ᱪᱟᱞᱟᱜ ᱠᱟᱱᱟ, ᱚᱠᱟᱛᱮᱢ ᱯᱟᱸᱡᱟ ᱟᱹᱜᱩ ᱟᱠᱟᱫ ᱞᱤᱧᱟ? ᱟᱫᱚ ᱤᱧ ᱫᱚ ᱵᱟᱹᱧ ᱜᱚᱲᱚ ᱟᱵᱮᱱᱟ᱾ ᱵᱟᱹᱧ ᱜᱚᱲᱚ ᱟᱵᱮᱱᱟ, ᱵᱟᱹᱧ ᱜᱚᱲᱚ ᱟᱵᱮᱱᱟ᱾ ᱡᱟᱦᱟᱸ ᱢᱟ ᱦᱩᱲᱩ ᱵᱚ ᱤᱫᱤᱭᱟ, ᱱᱚᱣᱟ ᱛᱟᱞᱟ ᱵᱩᱨᱟᱹ ᱦᱩᱲᱩ ᱞᱤᱧ ᱤᱫᱤᱭᱟ, ᱡᱮᱢᱛᱤ ᱢᱤᱫ ᱴᱨᱟᱠᱴᱚᱨ ᱦᱩᱲᱩ ᱞᱤᱧ ᱤᱫᱤ ᱯᱟᱸᱡᱟ ᱟᱠᱟᱫ ᱞᱤᱧᱟ᱾ ᱵᱟᱹᱧ ᱜᱚᱲᱚ ᱟᱵᱮᱱᱟ᱾ ᱚᱲᱟᱜ ᱨᱮᱫᱚᱢ ᱮᱠᱞᱟᱭᱮᱱᱟ ᱥᱮ? ᱮᱠᱞᱟ ᱫᱚ ᱵᱟᱝᱟ, ᱤᱧ ᱞᱟᱹᱭ ᱚᱠᱟ ᱞᱮᱠᱟ ᱵᱟᱨ ᱦᱚᱲ ᱵᱤᱱ ᱪᱟᱞᱟᱜᱼᱟ, ᱚᱱᱟᱛᱤᱧ ᱜᱚᱲᱚ ᱟᱵᱤᱱ ᱠᱟᱱᱟ᱾ ᱚᱠᱟ ᱞᱮᱠᱟ ᱵᱟᱨ ᱦᱚᱲ ᱵᱤᱱ ᱪᱟᱞᱟᱜᱼᱟ? ᱥᱤᱢ ᱠᱚ ᱢᱮᱱᱟᱜ ᱠᱚᱫᱚ, ᱟᱢ ᱫᱚ ᱵᱟᱢ ᱧᱮᱞ ᱟᱠᱚ ᱠᱟᱱᱟ, ᱥᱤᱢ ᱠᱚ, ᱰᱟᱹᱝᱨᱤ ᱠᱚ? ᱟᱹᱞᱤᱧ ᱠᱚᱫᱚ ᱵᱟᱹᱞᱤᱧ ᱮᱠᱞᱟᱜ ᱠᱟᱱᱟ, ᱟᱡ ᱮ ᱮᱠᱞᱟᱜ ᱠᱟᱱᱛᱮ ᱦᱮᱡ ᱟᱠᱟᱱ, ᱪᱮ ᱨᱩᱣᱟᱹᱲ ᱢᱮ ᱫᱩ᱾ ᱵᱟᱝᱟ, ᱤᱧ ᱦᱚᱧ ᱪᱟᱞᱟᱜᱼᱟ᱾ ᱦᱮᱡ, ᱱᱚᱣᱟ ᱛᱟᱞᱟ ᱵᱩᱨᱟᱹ ᱦᱩᱲᱩ ᱞᱟᱹᱜᱤᱫ ᱟᱡ ᱚᱲᱟᱜ ᱦᱚᱲ ᱡᱟᱠᱟᱛ ᱪᱟᱞᱟᱣ ᱠᱚᱜ ᱢᱮ᱾ ᱚᱱᱟ ᱞᱟᱡᱟᱣ ᱥᱚᱨᱚᱢ ᱫᱚ ᱢᱮᱱᱟᱜᱼᱟ ᱥᱮ ᱵᱟᱝ? ᱦᱮᱸ? ᱞᱚᱜᱚᱱᱚᱜ ᱵᱤᱱ, ᱦᱟᱢᱟᱞ ᱠᱟᱱᱟ᱾ ᱫᱤᱯᱤᱞ ᱤᱧ ᱜᱚᱲᱚ ᱟᱢᱟ᱾ ᱵᱟᱝᱟ, ᱵᱟᱝᱟ᱾ ᱫᱟᱲᱮ ᱰᱷᱮᱨᱚᱜ ᱠᱟᱱᱟ ᱫᱤᱯᱤᱞ ᱜᱚᱫ ᱞᱟᱹᱜᱤᱫ᱾ ᱚᱱᱠᱟ ᱠᱷᱟᱱ ᱫᱚ ᱟᱢ ᱜᱮ ᱵᱟᱢ ᱦᱮᱡ ᱞᱮᱱᱟ, ᱵᱟᱢ ᱫᱤᱯᱤᱞ ᱟᱹᱜᱩ ᱞᱮᱱᱟ᱾ ᱵᱟᱝᱟ, ᱵᱟᱹᱧ ᱫᱤᱯᱤᱞ ᱫᱟᱲᱮᱭᱟᱜᱼᱟ᱾ ᱨᱩᱣᱟᱹᱲ ᱢᱮ, ᱨᱩᱣᱟᱹᱲ ᱢᱮ᱾ ᱞᱟᱡᱟᱣ ᱯᱟᱠᱟ᱾ ᱵᱟᱝ, ᱤᱧ ᱫᱚ ᱵᱟᱹᱧ ᱨᱩᱣᱟᱹᱲᱟ᱾ ᱛᱚᱵᱮ ᱟᱹᱵᱤᱱ ᱜᱮ ᱪᱟᱞᱟᱜ ᱵᱤᱱ, ᱤᱧ ᱨᱩᱣᱟᱹᱲ ᱠᱟᱱᱟ᱾ ᱵᱟᱝᱟ, ᱵᱟᱝᱟ᱾ ᱟᱫᱚ? ᱤᱧ ᱫᱚ ᱵᱟᱹᱵᱤᱱ ᱤᱫᱤᱧᱟ᱾ ᱢᱟ ᱛᱟᱦᱞᱮ ᱟᱹᱵᱤᱱ ᱜᱮ ᱤᱫᱤ ᱵᱤᱱ, ᱤᱧ ᱫᱚᱧ ᱨᱩᱣᱟᱹᱲᱚᱜ ᱠᱟᱱᱟ᱾ ᱚ, ᱵᱤᱴᱤ ᱛᱟᱹᱱᱤᱡ ᱨᱩᱣᱟᱹᱲ ᱟᱢ ᱫᱤᱯᱤᱞ, ᱢᱟ ᱫᱤᱯᱤᱞᱟᱭ ᱢᱮᱥᱮ, ᱛᱤᱱᱟᱹᱜ ᱡᱳᱨ ᱫᱟᱲᱮ ᱰᱷᱮᱨᱚᱜ ᱠᱟᱱᱟ᱾ ᱵᱟᱝᱟ, ᱵᱟᱝᱟ᱾ ᱟᱨ ᱨᱩᱣᱟᱹᱲ ᱢᱮ ᱫᱚ᱾ ᱤᱧ ᱫᱚ ᱛᱟᱲᱟᱢ ᱜᱤᱧ ᱜᱚᱲᱚ ᱟᱵᱤᱱᱟ ᱦᱩᱱᱟᱹᱝ᱾ ᱤᱭᱳ᱾ ᱯᱟᱺᱰᱩ ᱫᱚ ᱯᱟᱺᱰᱩ ᱯᱟᱸᱡᱟ ᱟᱠᱟᱫ ᱞᱤᱧᱟ᱾ ᱨᱩᱣᱟᱹᱲ᱾ ᱦᱳᱭ, ᱨᱩᱣᱟᱹᱲ ᱢᱮ ᱟᱫᱚ᱾ ᱛᱤᱱ ᱠᱷᱚᱱᱟᱜ ᱛᱟᱨ ᱜᱟᱹᱭᱩᱢ ᱜᱟᱹᱭᱩᱢ ᱩᱱᱟᱹᱜ ᱡᱷᱟᱹᱞ ᱦᱮᱡ ᱠᱟᱛᱮ ᱟᱫᱚ ᱦᱟᱱᱛᱮ ᱨᱮᱫᱚ ᱵᱟᱢ ᱦᱩᱨᱩ ᱫᱟᱲᱮᱭᱟᱜ ᱠᱟᱱᱟ᱾ ᱚᱲᱟᱜ ᱠᱷᱚᱱ ᱜᱮ᱾ ᱚᱱᱛᱮ ᱨᱤᱧ ᱦᱩᱨᱤᱭᱟᱵᱤᱱ ᱠᱟᱱ ᱛᱟᱦᱮᱸ, ᱵᱟᱹᱵᱤᱱ ᱟᱸᱡᱚᱢᱟ᱾ ᱵᱟᱹᱞᱤᱧ ᱟᱸᱡᱚᱢ ᱟᱠᱟᱫ ᱫᱚ᱾ ᱪᱚ ᱵᱤᱴᱤ ᱪᱚ, ᱟᱢ ᱟᱭᱳ ᱫᱚ ᱪᱚᱞᱚ᱾ ᱪᱮᱫ ᱵᱟᱝ ᱦᱩᱥ ᱜᱮ ᱵᱟᱹᱱᱩᱜ ᱩᱱᱤ᱾ ᱦᱮᱸ ᱵᱤᱴᱤ᱾ ᱦᱚᱸ ᱵᱟ᱾ ᱭᱟ, ᱱᱩᱭ ᱜᱳᱯᱟᱞ ᱟᱢ ᱫᱟᱫᱟ ᱫᱚ ᱚᱠᱟᱭᱮᱱᱟ? ᱟᱫᱚ ᱛᱮᱦᱮᱧ ᱫᱚ ᱦᱩᱲᱩᱝ ᱟ ᱥᱮ ᱵᱟᱝ? ᱚᱱᱛᱮ ᱚᱠᱟ ᱥᱮᱫ ᱛᱮ ᱯᱟᱞᱮ ᱛᱮ ᱥᱮᱱ ᱠᱚᱜᱼᱟ? ᱦᱮᱸ, ᱭᱟ᱾ ᱵᱟᱠᱷᱟᱱ ᱢᱟ ᱛᱮᱦᱮᱧ ᱵᱚ ᱦᱟᱨᱠᱮᱛᱚᱜ ᱫᱚ, ᱪᱮᱫ ᱵᱚ ᱡᱚᱢᱟ? ᱪᱟᱣᱞᱮ ᱦᱚᱸ ᱵᱟᱹᱱᱩᱜ ᱟᱠᱟᱫᱼᱟ᱾ ᱦᱮᱸ? ᱟᱪᱪᱷᱟ, ᱪᱚᱞᱚ, ᱚᱱᱛᱮ ᱴᱚᱞᱟ ᱥᱮᱫ ᱞᱟᱝ ᱠᱚᱭᱚᱜ ᱛᱚᱨᱟᱭᱟ, ᱟᱫᱚ ᱵᱟᱹᱱᱩᱜ ᱮ ᱠᱷᱟᱱ ᱟᱫᱚᱢ ᱪᱤᱠᱟᱹᱭᱟ? ᱥᱮ ᱦᱩᱲᱩ ᱞᱟᱝ ᱫᱚᱦᱚ ᱦᱚᱴᱚ ᱠᱟᱜᱼᱟ? ᱵᱟᱝᱟ, ᱵᱟᱝᱟ ᱵᱟᱵᱟ, ᱞᱟᱝ ᱫᱚᱦᱚ ᱦᱚᱴᱚ ᱠᱟᱜᱼᱟ ᱦᱩᱲᱩ ᱫᱚ᱾ ᱦᱳᱭ, ᱪᱚᱞᱚ, ᱡᱟᱦᱟᱱᱟᱜ ᱠᱚ ᱤᱭᱟᱹ ᱛᱚᱯᱟᱜ ᱮᱢᱟᱱᱟ ᱠᱚ ᱥᱤᱢ ᱠᱚ ᱵᱟᱥᱮ᱾ ᱦᱳᱭ᱾ ᱪᱚᱞᱚ᱾ ᱜᱳᱯᱟᱞ ᱵᱟᱹᱵᱩ, ᱚᱠᱟᱛᱮᱢ ᱪᱟᱞᱟᱜ ᱠᱟᱱᱟ? ᱚᱠᱟ ᱥᱮᱱᱤᱧ ᱥᱮᱱᱚᱜ ᱠᱟᱱᱟ? ᱦᱳᱭ᱾ ᱚᱠᱟ ᱥᱮᱱᱤᱧ ᱥᱮᱱᱚᱜ ᱠᱟᱱᱟ, ᱚᱠᱟ ᱥᱮᱱᱤᱧ ᱞᱟᱹᱭᱟᱵᱤᱱᱟ? ᱟᱫᱚ ᱢᱮᱥᱤᱱ ᱚᱲᱟᱜ ᱥᱮᱱ ᱜᱤᱧ ᱥᱮᱱᱚᱜ ᱠᱟᱱᱟ᱾ ᱭᱟ, ᱢᱮᱥᱤᱱ ᱚᱸᱰᱮ ᱟᱹᱞᱤᱧ ᱫᱚᱞᱤᱧ ᱨᱩᱣᱟᱹᱲ ᱦᱮᱡ ᱮᱱ ᱫᱚ ᱚᱸᱰᱮ ᱠᱷᱚᱱᱟᱜ᱾ ᱨᱩᱣᱟᱹᱲ ᱦᱮᱡ ᱱᱟᱵᱤᱱ? ᱟᱫᱚ ᱵᱟᱢ ᱦᱩᱲᱩᱝ ᱟᱠᱟᱫ᱾ ᱢᱟᱱᱮ ᱠᱟᱛᱷᱟ ᱱᱚᱝᱠᱟ ᱠᱟᱱᱟ, ᱦᱮᱸ᱾ ᱵᱩᱡᱷᱟᱹᱣ? ᱦᱮᱸ᱾ ᱦᱟᱹᱱᱤ ᱴᱮᱯᱟ, ᱩᱱᱤ ᱪᱟᱞᱟᱣ ᱟᱠᱟᱱ ᱛᱟᱹᱞᱤᱧᱟᱭ ᱥᱩᱱᱩᱢ ᱟᱹᱜᱩ᱾ ᱥᱩᱱᱩᱢ ᱟᱹᱜᱩ? ᱦᱳᱭ᱾ ᱚ ᱦᱚᱸ᱾ ᱟᱫᱚ ᱥᱩᱱᱩᱢ ᱠᱟᱹᱴᱤᱡ ᱪᱟᱵᱟ ᱟᱠᱟᱱᱟ ᱥᱮ᱾ ᱦᱳᱭ᱾ ᱥᱩᱱᱩᱢ ᱠᱟᱹᱴᱤᱡ ᱟᱹᱜᱩ ᱞᱮᱠᱷᱟᱱ ᱜᱮ ᱟᱫᱚ ᱢᱟᱱᱮ ᱦᱩᱲᱩᱝ ᱜᱚᱫ ᱠᱟᱜ ᱟᱹᱧ ᱦᱟᱸᱜ᱾ ᱥᱩᱱᱩᱢ ᱟᱹᱜᱩ ᱞᱮᱠᱷᱟᱱ ᱜᱮ ᱜᱟᱱᱚᱜᱼᱟ᱾ ᱦᱳᱭ, ᱛᱚᱵᱮ ᱮ ᱵᱤᱴᱤ, ᱟᱫᱚ ᱪᱟᱜ ᱞᱟᱝ ᱫᱤᱯᱤᱞ ᱨᱩᱣᱟᱹᱲ ᱦᱚᱪᱚ ᱠᱮᱫ ᱢᱮ᱾ ᱴᱷᱤᱠ ᱜᱮᱭᱟ, ᱛᱚᱵᱮ ᱛᱤᱱ ᱠᱚᱥᱮᱱ ᱦᱤᱡᱩᱜᱼᱟ? ᱛᱤᱱ ᱠᱚᱥᱮᱱ? ᱦᱳᱭ᱾ ᱦᱤᱡᱩᱜ ᱟᱭ ᱦᱟᱸᱜ ᱯᱟᱞᱮ ᱟᱨ ᱛᱟᱞᱟ ᱜᱷᱚᱱᱴᱟ ᱵᱷᱤᱛᱤᱨ ᱨᱮ᱾ ᱟᱨ ᱛᱟᱞᱟ ᱜᱷᱚᱱᱴᱟ ᱵᱷᱤᱛᱤᱨ ᱨᱮ? ᱦᱮᱸ, ᱦᱤᱡᱩᱜᱼᱟ᱾ ᱛᱟᱦᱞᱮ ᱞᱤᱧ ᱫᱚᱦᱚ ᱨᱩᱣᱟᱹᱲ ᱦᱚᱴᱚ ᱠᱟᱜᱼᱟ᱾ ᱫᱚᱦᱚ, ᱟᱫᱚ ᱵᱟᱢ ᱦᱩᱲᱩᱝ ᱛᱚᱨᱟᱭᱟ? ᱦᱳᱭ, ᱦᱩᱲᱩᱝ ᱛᱚᱨᱟᱭᱟᱞᱟᱝ᱾ ᱟᱫᱚ? ᱢᱟᱱᱮ, ᱚᱠᱚᱭᱟᱜ ᱤᱧ ᱦᱩᱲᱩᱝ? ᱭᱟ, ᱟᱞᱮᱭᱟᱜ ᱱᱚᱜᱼᱚᱭ ᱛᱚ ᱛᱟᱞᱟ ᱵᱩᱨᱟᱹ ᱦᱩᱲᱩ᱾ ᱦᱮᱸ? ᱦᱳᱭ᱾ ᱱᱚᱜᱼᱚᱭ ᱱᱚᱣᱟ ᱵᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱦᱳᱭ, ᱴᱷᱤᱠ ᱜᱮᱭᱟ ᱛᱚᱵᱮ, ᱮᱭ ᱵᱤᱴᱤ, ᱱᱩᱭ ᱟᱢ ᱫᱟᱫᱟ ᱥᱟᱞᱟᱜ ᱪᱟᱞᱟᱜ ᱢᱮ, ᱚᱸᱰᱮ ᱫᱚᱦᱚ ᱦᱚᱴᱚ ᱠᱟᱜ ᱢᱮ᱾ ᱫᱚᱦᱚ ᱦᱟᱛᱟᱲ ᱫᱚ ᱦᱩᱲᱩᱝ ᱦᱟᱛᱟᱲ ᱢᱮ, ᱦᱳᱭ᱾ ᱦᱳᱭ᱾ ᱦᱳᱭ, ᱦᱮᱸ, ᱦᱮᱸ᱾ ᱟᱹᱵᱤᱱᱟᱜ ᱦᱩᱲᱩᱝ ᱦᱟᱛᱟᱲ ᱢᱮ᱾ ᱴᱷᱤᱠ ᱜᱮᱭᱟ᱾ ᱤᱧ ᱩᱱᱤ ᱵᱩᱰᱷᱤ ᱧᱮᱞ ᱟᱹᱜᱩ ᱞᱮᱜᱮ᱾ ᱮ, ᱟᱢᱟᱜ ᱢᱮᱫᱦᱟ ᱫᱚ ᱠᱟᱹᱴᱤᱡ ᱚᱪᱚᱜ ᱛᱟᱢ᱾ ᱦᱮᱸ᱾ ᱟᱹᱵᱤᱱᱟᱜ ᱦᱩᱲᱩᱝ ᱦᱟᱛᱟᱲ ᱵᱤᱱ᱾ ᱦᱮᱸ, ᱦᱮᱸ᱾ ᱤᱧ ᱟᱢ ᱟᱭᱳ ᱧᱮᱞ ᱟᱹᱜᱩᱭᱟ, ᱩᱱᱤ ᱯᱟᱹᱱᱫᱩ ᱥᱮᱴ ᱚᱲᱟᱜ ᱮ ᱨᱩᱣᱟᱹᱲ ᱥᱮᱴᱮᱨ ᱮᱱᱟ ᱥᱮ ᱵᱟᱝ? ᱴᱩᱝᱞᱤ ᱟᱨᱦᱚᱸ ᱮᱴᱟᱜ ᱠᱚ ᱥᱮᱱᱮ ᱪᱟᱞᱟᱣ ᱮᱢᱟᱱᱚᱜᱼᱟ᱾ ᱦᱳᱭ, ᱦᱟᱺᱰᱤ ᱵᱷᱟᱹᱴᱤ ᱠᱚᱨᱮ, ᱚᱠᱟ ᱦᱟᱺᱰᱤ ᱵᱷᱟᱹᱴᱤ ᱠᱚᱨᱮ ᱱᱟᱜ ᱮ ᱵᱚᱞᱚ ᱠᱚᱜᱼᱟ ᱱᱟᱜ, ᱧᱮᱞᱮ ᱢᱮ᱾ ᱦᱚᱸ᱾ ᱠᱟᱹᱞᱤ ᱫᱚ ᱠᱟᱹᱞᱤ, ᱦᱳᱭ᱾ ᱠᱟᱹᱞᱤ ᱯᱟᱸᱡᱟ ᱟᱠᱟᱫ ᱞᱤᱧᱟ᱾ ᱟᱪᱪᱷᱟ ᱵᱟᱹᱵᱩ, ᱴᱷᱤᱠ ᱜᱮᱭᱟ, ᱦᱮᱸ? ᱴᱷᱤᱠ ᱜᱮᱭᱟ, ᱴᱷᱤᱠ ᱜᱮᱭᱟ᱾ ᱤᱧ ᱨᱩᱣᱟᱹᱲ ᱦᱤᱡᱩᱜ ᱠᱟᱱᱟ᱾ ᱦᱮᱸ, ᱦᱮᱸ᱾ ᱟᱫᱚ ᱫᱩ ᱵᱤᱴᱤ, ᱫᱩ, ᱫᱩ᱾ ᱟᱨ, ᱦᱳᱭ, ᱦᱳᱭ᱾ ᱦᱳᱭ, ᱵᱮᱥ ᱞᱮᱠᱟ ᱦᱩᱲᱩᱝ ᱦᱚᱪᱚᱭ᱾ ᱦᱳᱭ, ᱦᱳᱭ, ᱦᱳᱭ᱾ ᱵᱷᱟᱜᱮ ᱴᱷᱤᱠ, ᱵᱷᱟᱜᱮ ᱴᱷᱤᱠ ᱤᱧ ᱦᱩᱲᱩᱝᱟ᱾ ᱦᱳᱭ, ᱦᱳᱭ, ᱴᱷᱤᱠ ᱜᱮᱭᱟ, ᱦᱳᱭ᱾ ᱦᱳᱭ᱾ ᱯᱷᱟᱸᱠᱟ ᱜᱮ, ᱚᱠᱚᱭ ᱦᱚᱸ ᱵᱟᱹᱱᱩᱜ ᱠᱚᱣᱟ, ᱚᱱᱟ ᱯᱷᱟᱸᱠᱟ ᱛᱟᱠ ᱧᱮᱞ ᱠᱟᱛᱮᱫ ᱜᱮ ᱦᱟᱸᱜ ᱤᱧ ᱦᱩᱲᱩᱝᱟ᱾ ᱵᱷᱟᱹᱜᱤ ᱧᱚᱜ, ᱦᱮᱸ᱾ ᱦᱳᱭ᱾ ᱪᱚᱞᱚ, ᱪᱚᱞᱚ, ᱪᱚᱞᱚ᱾ ᱪᱚᱞᱚ᱾ ᱫᱮᱞᱟ, ᱫᱮᱞᱟ, ᱱᱚᱰᱮ᱾ ᱱᱮᱜᱼᱮ ᱱᱮᱛᱮ ᱨᱮᱜᱮ, ᱱᱮᱛᱮ ᱨᱮᱜᱮ᱾ ᱱᱮᱜᱼᱮ ᱱᱤᱭᱟᱹ ᱫᱩᱣᱟᱹᱨ ᱥᱮᱫ ᱨᱮ ᱫᱚᱦᱚᱭ ᱢᱮᱥᱮ᱾ ᱦᱮᱸ, ᱫᱚᱦᱚᱭ ᱛᱮ ᱱᱚᱰᱮ ᱫᱩᱲᱩᱵ ᱜᱚᱫᱚᱜ ᱢᱮ᱾ ᱠᱷᱩᱵ ᱡᱳᱨ ᱞᱟᱸᱜᱟᱭᱮᱱᱟ᱾ ᱵᱷᱤᱛᱤᱨ ᱫᱚ ᱪᱮᱫ ᱞᱟᱝ ᱪᱤᱠᱟᱹᱭᱟ? ᱵᱷᱤᱛᱤᱨ ᱨᱮ ᱵᱚᱞᱚ ᱠᱟᱛᱮ ᱦᱟᱯᱮ ᱩᱱᱤ ᱴᱮᱯᱟᱭ ᱟᱹᱜᱩ ᱞᱮᱜᱮ ᱥᱩᱱᱩᱢ, ᱵᱩᱡᱷᱟᱹᱣ᱾ ᱦᱳᱭ᱾ ᱟᱫᱚ ᱦᱟᱸᱜ ᱢᱮᱥᱤᱱ ᱤᱧ ᱪᱟᱹᱞᱩᱭᱟ᱾ ᱞᱟᱸᱜᱟᱭᱮᱱᱟ᱾ ᱟᱫᱚ ᱩᱱᱟᱹᱜ ᱡᱷᱟᱹᱞ ᱠᱷᱚᱱᱤᱧ ᱫᱤᱯᱤᱞ ᱟᱹᱜᱩ ᱠᱮᱫ ᱫᱚ, ᱚᱱᱟᱛᱤᱧ ᱞᱟᱸᱜᱟ ᱧᱚᱜ ᱮᱱᱟ᱾ ᱟᱪᱪᱷᱟ, ᱛᱮᱦᱮᱧ ᱨᱮᱜᱮ ᱦᱩᱲᱩ ᱪᱟᱵᱟᱜ ᱛᱟᱯᱮᱭᱟ ᱥᱮ ᱟᱨᱦᱚᱸ ᱢᱮᱱᱟᱜ ᱠᱟᱜᱼᱟ? ᱛᱮᱦᱮᱧ ᱨᱮᱜᱮ ᱪᱟᱵᱟᱜᱼᱟ᱾ ᱤᱥ, ᱱᱚᱜᱼᱚᱭ ᱯᱟᱨᱟ ᱱᱚᱜᱼᱚᱭ ᱱᱚᱣᱟ ᱮᱴᱠᱮᱴᱚᱬᱮ ᱟᱯᱮ ᱰᱟᱺᱜᱩᱣᱟᱹ ᱠᱩᱲᱤᱭᱟᱜ ᱢᱟ᱾ ᱟᱯᱮ ᱫᱚ ᱦᱩᱲᱩ ᱫᱚ ᱰᱷᱮᱨ ᱧᱚᱜ ᱛᱤᱠᱤᱭ ᱯᱮ, ᱦᱮᱸ? ᱰᱷᱮᱨ ᱧᱚᱜ ᱨᱮᱰᱤ ᱠᱟᱛᱮ ᱫᱤᱱ ᱦᱤᱞᱳᱜ ᱠᱚᱢ ᱠᱚᱢ ᱟᱹᱜᱩᱭ ᱯᱮ, ᱤᱱᱟᱹ ᱠᱷᱟᱱ ᱫᱚ ᱱᱚᱣᱟ ᱨᱚᱯᱚᱲ ᱠᱚ ᱧᱟᱢᱚᱜᱼᱟ, ᱵᱩᱡᱷᱟᱹᱣ᱾ ᱟᱫᱚ ᱦᱩᱲᱩ ᱵᱟᱹᱱᱩᱜ ᱠᱟᱜ ᱛᱟᱞᱮ ᱫᱚ ᱚᱲᱟᱜ ᱨᱮ, ᱱᱤᱭᱟᱹ ᱜᱮ ᱛᱟᱦᱮᱸ ᱠᱟᱱᱟ, ᱱᱤᱭᱟᱹ ᱜᱮᱞᱮ ᱦᱮᱰᱮᱡ ᱛᱤᱠᱤ ᱞᱮᱜᱼᱟ᱾ ᱚᱱᱠᱟ ᱠᱟᱛᱷᱟ ᱵᱟᱝ? ᱟᱫᱚ ᱱᱤᱭᱟᱹ ᱥᱩᱢᱩᱝ ᱜᱮ? ᱟᱫᱚ ᱱᱤᱛᱚᱜ ᱱᱟᱜ ᱤᱨᱚᱜ ᱠᱚ ᱪᱟᱹᱞᱩᱜᱼᱟ, ᱚᱱᱟ ᱦᱩᱲᱩ ᱱᱟᱜ ᱛᱟᱯᱚᱨᱮ ᱞᱮ ᱟᱹᱜᱩᱭ ᱫᱚ ᱱᱟᱜ᱾ ᱪᱮᱫ ᱤᱧ ᱞᱟᱹᱭᱮᱫ ᱛᱟᱦᱮᱸᱜᱼᱟ, ᱦᱮᱸ? ᱦᱮᱸ? ᱦᱟᱱᱮ ᱡᱮ ᱥᱚᱦᱨᱟᱭ ᱨᱮ ᱧᱮᱯᱮᱞ ᱞᱮᱱ ᱫᱚᱞᱟᱝ ᱟᱯᱮ ᱴᱚᱞᱟ ᱨᱮ᱾ ᱟᱢ ᱢᱟ ᱢᱤᱫ ᱟᱠᱷᱲᱟ ᱜᱮ ᱮᱱᱮᱡ ᱮᱢ ᱥᱟᱵ ᱠᱤᱫᱤᱧᱟ, ᱤᱱᱟᱹ ᱯᱚᱨᱮ ᱡᱟᱦᱟᱸᱧ ᱟᱹᱲᱤᱥᱮᱱᱟ ᱥᱮ᱾ ᱠᱩᱡᱩᱨᱮᱢ ᱟᱹᱲᱤᱥᱮᱱᱟ? ᱟᱢ ᱡᱮ ᱡᱟᱦᱟᱸᱭ ᱥᱟᱞᱟᱜ ᱮᱢ ᱥᱟᱵ ᱞᱮᱱ ᱫᱚ, ᱩᱱᱤ ᱫᱚ ᱚᱠᱚᱭ? ᱟᱢᱤᱡ ᱫᱩᱞᱟᱹᱲ? ᱵᱟᱝ ᱠᱟᱱᱟᱭ᱾ ᱟᱫᱚ? ᱩᱱᱤ ᱫᱚ ᱦᱮᱡ ᱮᱱᱟ, ᱞᱟᱹᱭᱟ, "ᱮ ᱢᱟᱹᱭ, ᱥᱟᱵ ᱥᱟᱵ ᱠᱟᱹᱧ ᱯᱮ᱾" ᱦᱳᱭ, ᱤᱥ, ᱢᱤᱫᱴᱟᱝ ᱤᱧ ᱯᱟᱸᱡᱟ ᱵᱟᱲᱟ ᱠᱮᱫ ᱢᱮᱭᱟ, ᱩᱱᱟᱹᱜ ᱢᱤᱫ ᱫᱷᱟᱣ ᱜᱮ ᱥᱩᱫᱷᱩᱢ ᱥᱟᱵ ᱠᱤᱫᱤᱧᱟ, ᱛᱤᱱᱟᱹᱜ ᱤᱧ ᱟᱥᱟ ᱞᱮᱜᱼᱟ᱾ ᱤᱱᱟᱹ ᱨᱮᱦᱚᱸᱧ ᱥᱟᱵ ᱟᱠᱟᱫ ᱢᱮ ᱜᱮᱫᱚ᱾ ᱦᱳᱭ, ᱡᱟᱦᱟᱸ ᱠᱟᱱ ᱜᱮ᱾ ᱤᱱ ᱦᱤᱞᱳᱜ ᱢᱟ ᱢᱤᱫ ᱧᱤᱫᱟᱹ ᱟᱢ ᱠᱷᱟᱹᱛᱤᱨᱤᱧ ᱛᱟᱦᱮᱸᱭᱮᱱᱟ, ᱵᱩᱡᱷᱟᱹᱣ᱾ ᱚ ᱦᱚᱸ᱾ ᱢᱮᱱᱠᱷᱟᱱ ᱟᱯᱮ ᱴᱚᱞᱟ ᱠᱚᱲᱟ ᱠᱷᱟᱹᱛᱤᱨ ᱟᱹᱰᱤ ᱟᱹᱲᱤᱥᱮᱱᱟᱹᱧ, ᱪᱮᱫ ᱦᱚᱸ ᱵᱟᱭ ᱜᱟᱱ ᱞᱮᱱᱟᱭ, ᱵᱩᱡᱷᱟᱹᱣ᱾ ᱵᱷᱟᱹᱜᱤ ᱴᱷᱤᱠ ᱫᱩᱞᱟᱹᱲ ᱦᱚᱸ ᱵᱟᱹᱧ ᱫᱩᱞᱟᱹᱲ ᱫᱟᱲᱮᱭᱟᱜᱼᱟ, ᱵᱩᱡᱷᱟᱹᱣ᱾ ᱪᱮᱫ ᱤᱧ ᱞᱟᱹᱭᱮᱜᱼᱟ? ᱦᱮᱸ, ᱥᱚᱦᱨᱟᱭ ᱠᱚᱢᱟ ᱪᱟᱵᱟᱭᱮᱱᱟ᱾ ᱦᱳᱭ᱾ ᱟᱺᱜᱤᱨ ᱩᱛᱟᱹᱨᱚᱜᱼᱟ ᱞᱟᱝ ᱵᱟᱠᱷᱟᱡ᱾ ᱦᱚᱸ᱾ ᱦᱮᱸ? ᱜᱟᱱᱚᱜ ᱜᱮᱭᱟ ᱥᱮ? ᱜᱟᱱᱚᱜ ᱨᱮᱵᱮᱱ ᱜᱮᱭᱟ᱾ ᱢᱮᱱᱟᱢᱟ ᱥᱮ? ᱦᱚᱸ᱾ ᱴᱷᱤᱠ ᱠᱟᱛᱷᱟ ᱜᱮ ᱛᱚᱵᱮ᱾ ᱚᱱᱟ ᱜᱷᱩᱞᱮ ᱢᱟᱞᱮ ᱨᱮ, ᱵᱩᱡᱷᱟᱹᱣ? ᱦᱮᱸ᱾ ᱦᱮᱸ᱾ ᱛᱤᱥᱚᱜ ᱟᱢ ᱵᱟᱵᱟ ᱛᱟᱹᱠᱤᱱ ᱠᱤᱱ ᱵᱩᱞᱩᱜ ᱠᱟᱱᱟ, ᱠᱷᱚᱵᱚᱨᱟᱹᱧ ᱢᱮ᱾ ᱦᱩᱭᱱᱟ? ᱤᱱ ᱦᱤᱞᱳᱜ ᱜᱮᱞᱟᱝ ᱩᱴᱷᱟᱹᱣ ᱩᱛᱟᱹᱨ᱾ ᱦᱳᱭ᱾ ᱦᱩᱭᱱᱟ? ᱦᱮᱸ? ᱤᱱᱟᱹ ᱠᱷᱟᱱ ᱫᱚ ᱤᱱᱟᱹ ᱵᱩᱞ ᱡᱩᱜᱽ ᱨᱮ ᱵᱟᱹᱠᱤᱱ ᱴᱷᱤᱠᱟᱹᱭᱟ᱾ ᱵᱷᱟᱹᱵᱤᱭᱟᱠᱤᱱ ᱚᱠᱟᱨᱮ ᱴᱚᱞᱟ ᱥᱮᱱ ᱫᱟᱬᱟᱭ ᱪᱟᱞᱟᱣ ᱠᱟᱱᱟᱭ ᱵᱤᱴᱤ ᱫᱚ᱾ ᱦᱳᱭ᱾ ᱤᱱᱟᱹ ᱴᱷᱤᱠ ᱩᱴᱷᱟᱹᱣ ᱟᱞᱟᱝ ᱫᱚ, ᱦᱮᱸ? ᱦᱳᱭ᱾ ᱦᱩᱭᱱᱟ ᱥᱮ? ᱴᱷᱤᱠ ᱜᱮᱭᱟ᱾ ᱴᱷᱤᱠ ᱜᱮᱭᱟ, ᱦᱮᱸ? ᱛᱮᱦᱮᱧ ᱦᱟᱸᱜ ᱤᱧ ᱦᱩᱲᱩᱝ ᱟᱢ ᱠᱟᱱᱟ, ᱦᱮᱸ᱾ ᱦᱩᱲᱩ ᱤᱫᱤ ᱠᱟᱛᱮ ᱱᱚᱣᱟ ᱠᱟᱛᱷᱟ ᱠᱚᱫᱚ ᱟᱞᱚᱢ ᱞᱟᱹᱭ ᱵᱟᱲᱟ ᱟᱠᱚᱣᱟ᱾ ᱵᱟᱝᱟ᱾ ᱠᱷᱟᱹᱞᱤ ᱟᱢ ᱛᱟᱠ ᱧᱮᱞ ᱠᱟᱛᱮ ᱠᱷᱚᱵᱚᱨᱟᱹᱧ ᱢᱮ᱾ ᱦᱳᱭ, ᱦᱳᱭ, ᱠᱷᱚᱵᱚᱨᱟᱢᱟ ᱱᱟᱦᱟᱜ᱾ ᱦᱮᱸ᱾ ᱱᱚᱣᱟ ᱡᱮ ᱪᱟᱣᱞᱮᱧ ᱤᱫᱤ ᱫᱚ, ᱛᱟᱨᱯᱚᱨᱮᱧ ᱤᱫᱤ ᱛᱮ ᱦᱟᱺᱰᱤᱧ ᱦᱟᱹᱨᱟ᱾ ᱦᱳᱭ, ᱦᱟᱺᱰᱤ ᱦᱟᱹᱨ ᱚᱱᱟ ᱧᱩ ᱦᱚᱪᱚ ᱠᱤᱱ᱾ ᱧᱩ ᱦᱚᱪᱚ ᱠᱤᱱ ᱛᱮ ᱠᱷᱩᱵᱤᱧ ᱵᱩᱞ ᱦᱚᱪᱚ ᱠᱤᱱᱟ᱾ ᱴᱷᱤᱠ, ᱴᱷᱤᱠ, ᱴᱷᱤᱠ᱾ ᱛᱟᱨᱯᱚᱨᱮ ᱟᱫᱚ ᱠᱤᱱ ᱵᱩᱞᱩᱜᱼᱟ, ᱟᱫᱚ ᱤᱧ ᱫᱚ ᱤᱧ ᱵᱷᱟᱜᱮ ᱤᱱᱟᱹ ᱵᱷᱟᱜᱮ ᱥᱚᱜ ᱢᱮ᱾ ᱦᱳᱭ᱾ ᱦᱮᱸ, ᱵᱩᱲᱦᱤ᱾ ᱦᱮᱸ, ᱦᱮᱸ᱾ ᱮᱭᱟ, ᱦᱤᱡᱩᱜ ᱠᱟᱱᱟᱢ ᱥᱮ ᱚᱠᱟᱭᱮᱱᱟᱢ? ᱪᱟᱞᱟᱜ ᱠᱟᱹᱱᱟᱹᱧ ᱦᱟᱱᱛᱮ, ᱦᱟᱱᱛᱮ, ᱟᱨ ᱦᱟᱱᱛᱮ᱾ ᱠᱷᱟᱹᱞᱤ ᱞᱤᱯᱟᱹᱨ ᱥᱟᱯᱟᱨ, ᱞᱤᱯᱟᱹᱨ ᱥᱟᱯᱟᱨ, ᱩᱱᱟᱹᱜ ᱧᱩ ᱛᱚᱜᱚᱡ ᱫᱚ ᱚᱠᱚᱭ ᱵᱷᱮᱡᱟᱣᱟᱫ ᱢᱮᱭᱟ? ᱢᱮᱛᱟᱭ ᱢᱮ, ᱩᱱᱟᱹᱜ ᱫᱚ ᱟᱞᱚᱢ ᱧᱩᱭᱟ, ᱠᱷᱟᱹᱞᱤ ᱟᱡ ᱜᱮ ᱡᱟᱦᱟᱸ ᱨᱮᱠᱚ ᱦᱚᱦᱚ ᱠᱷᱟᱹᱲ ᱢᱮᱭᱟ, ᱟᱡ ᱜᱮ ᱢᱟᱲᱟᱝ ᱜᱚᱫᱚᱜᱼᱟ᱾ ᱟᱫᱚ ᱤᱧ ᱟᱫᱚ ᱢᱚᱪᱟ ᱢᱮᱱᱟᱜ ᱛᱤᱧᱟ, ᱵᱟᱹᱧ ᱧᱩᱭᱟ ᱵᱟ᱾ ᱮ ᱵᱮᱴᱤ, ᱮ᱾ ᱮ ᱵᱩᱲᱦᱤ᱾ ᱦᱮᱸ᱾ ᱭᱟ, ᱚᱠᱟᱭᱮᱱᱟ ᱵᱤᱴᱤ? ᱦᱚᱦᱚᱭ ᱢᱮ ᱥᱟᱞᱜᱮ᱾ ᱮ ᱜᱚᱧ, ᱦᱚᱦᱚᱭ ᱠᱟᱱᱟ᱾ ᱦᱚᱦᱚᱭ ᱢᱮ, ᱫᱟᱠᱟ ᱡᱚᱢ ᱟᱹᱜᱩᱣᱟᱞᱟᱝ᱾ ᱮ ᱵᱤᱴᱤ ᱥᱟᱞᱜᱮ, ᱥᱟᱞᱜᱮ ᱱᱟ᱾ ᱮᱱᱟ ᱢᱚᱠᱟ, ᱚᱰᱚᱠᱚᱜ ᱢᱮᱥᱮ, ᱫᱟᱠᱟ ᱛᱟᱱᱟᱜ ᱞᱩ ᱟᱹᱞᱤᱧ ᱢᱮ ᱵᱟᱵᱟ ᱛᱟᱹᱞᱤᱧ᱾ ᱫᱚᱢᱮ ᱨᱮᱸᱜᱮᱡ ᱟᱹᱜᱩ ᱠᱮᱫ ᱞᱤᱧ ᱫᱚ ᱵᱟᱝ᱾ ᱟᱹᱰᱤ ᱤᱭᱟᱹ, ᱚᱱᱟ ᱵᱩᱥᱟᱹᱜ ᱞᱮᱠᱟᱢ ᱦᱚᱦᱚᱭ ᱫᱚ, ᱢᱟᱨᱟᱝ ᱢᱟᱨᱟᱝ ᱧᱚᱜ ᱦᱚᱦᱚᱭ ᱢᱮ᱾ ᱮ ᱵᱤᱴᱤ ᱥᱟᱞᱜᱮ᱾ ᱥᱟᱞᱜᱮ! ᱢᱟ ᱥᱮ ᱢᱟ᱾ ᱮ ᱵᱤᱴᱤ, ᱚᱠᱟᱭᱮᱱᱟᱢ ᱱᱟ? ᱭᱟ, ᱮ ᱜᱚ, ᱡᱟᱹᱯᱤᱫ ᱜᱮᱭᱟ ᱯᱟᱪᱮ᱾ ᱧᱮᱞ ᱟᱹᱜᱩᱭᱮᱢ, ᱩᱱᱟᱹᱜ ᱡᱳᱨ ᱦᱚᱦᱚ ᱟᱢ ᱵᱟᱭ ᱟᱸᱡᱚᱢᱮᱜᱼᱟ᱾ ᱦᱟᱯᱮ ᱧᱮᱞ ᱟᱹᱜᱩᱭᱮ ᱠᱟᱱᱟ᱾ ᱟᱫᱚ ᱫᱟᱠᱟ ᱠᱚ ᱨᱮᱸᱜᱮᱡ ᱟᱠᱟᱱᱟ ᱟᱹᱰᱤ ᱠᱷᱟᱱ᱾ ᱮᱱᱟᱢ ᱚᱠᱟᱭᱮᱱᱟᱢ ᱱᱟ? ᱪᱮᱞᱮ, ᱧᱟᱢᱮ ᱠᱟᱱᱟᱢ ᱥᱮ ᱵᱟᱝᱟ? ᱢᱟ, ᱜᱚᱴᱟ ᱚᱲᱟᱜ ᱤᱧ ᱯᱟᱱᱛᱮ ᱠᱮᱫᱮᱭᱟ, ᱧᱟᱢ ᱜᱮ ᱵᱟᱹᱧ ᱧᱟᱢᱮ ᱠᱟᱱᱟ᱾ ᱭᱟ, ᱵᱟᱹᱱᱩᱜ ᱮᱭᱟ? ᱮ ᱜᱚ, ᱵᱟᱹᱱᱩᱜ ᱮᱭᱟ ᱜᱚ᱾ ᱭᱟ, ᱪᱮᱫ ᱮᱢ ᱞᱟᱹᱭᱟ ᱟᱫᱚ, ᱭᱟ, ᱥᱚᱦᱨᱟᱭ ᱠᱷᱩᱱᱴᱟᱹᱣ ᱠᱚᱨᱮᱱᱟᱜ ᱦᱮᱱᱟᱨ ᱞᱟᱝ ᱵᱷᱮᱡᱟ ᱠᱮᱫᱮ ᱫᱚ ᱠᱷᱩᱱᱴᱟᱹᱣ ᱴᱟᱺᱰᱤ ᱠᱷᱚᱱᱟᱜ᱾ ᱮᱱᱟᱝ ᱞᱟᱝ ᱵᱷᱮᱡᱟ ᱠᱮᱫᱮᱭᱟ ᱥᱮ, ᱤᱧ ᱞᱟᱝ ᱫᱟᱠᱟ ᱛᱟᱱᱟᱜ ᱮ ᱞᱩ ᱦᱟᱛᱟᱣ ᱞᱟᱝ ᱠᱟᱱᱟ᱾ ᱟᱫᱚ ᱧᱮᱞᱮ ᱢᱮᱥᱮ ᱵᱟᱹᱱᱩᱜ ᱮᱭᱟ᱾ ᱭᱟ, ᱟᱫᱚ ᱚᱠᱟᱛᱮ ᱪᱟᱞᱟᱣᱱᱟ? ᱯᱟᱞᱮ ᱦᱟᱸᱰᱮ ᱨᱤᱱᱴᱤ ᱛᱟᱠᱚ ᱚᱲᱟᱜ ᱥᱮᱫ ᱮ ᱪᱟᱞᱟᱣ ᱮᱱᱟ᱾ ᱚ ᱦᱚᱸ, ᱟᱹᱰᱤ ᱡᱳᱨ ᱠᱤᱱ ᱜᱟᱛᱮᱜᱼᱟ ᱵᱟᱝ? ᱦᱳᱭ, ᱦᱳᱭ᱾ ᱯᱟᱪᱮ ᱩᱱᱠᱩ ᱴᱷᱮᱱ ᱜᱮ ᱪᱟᱞᱟᱣ ᱟᱠᱟᱱᱟ, ᱪᱚᱞᱚ ᱞᱟᱝ ᱟᱪᱪᱷᱟ, ᱟᱪᱪᱷᱟ, ᱪᱚᱞᱚ ᱞᱟᱝ ᱯᱟᱱᱛᱮ ᱟᱹᱜᱩᱭᱟ, ᱦᱳᱭ, ᱠᱩᱲᱤ ᱜᱤᱫᱽᱨᱟᱹ ᱫᱚ ᱨᱮᱸᱜᱮᱡ ᱵᱮᱲᱟ ᱨᱮ ᱵᱟᱢ ᱧᱟᱢ ᱞᱮᱠᱷᱟᱱ ᱟᱹᱰᱤ ᱨᱟᱹᱜᱤ ᱜᱮ᱾ ᱚᱲᱟᱜ ᱢᱟ ᱯᱷᱟᱸᱠᱟ ᱯᱷᱟᱸᱠᱟ ᱜᱮ ᱧᱮᱞᱮᱫ ᱛᱟᱠᱚᱣᱟ᱾ ᱦᱮᱸ ᱦᱟᱲᱟᱢ, ᱦᱳᱭ, ᱚᱲᱟᱜ ᱢᱟ ᱯᱷᱟᱸᱠᱟ ᱜᱮ ᱧᱮᱞᱚᱜ ᱠᱟᱱ ᱫᱚ᱾ ᱢᱟᱥᱮ, ᱢᱟᱥᱮ, ᱩᱱᱤ ᱨᱤᱱᱴᱤ ᱵᱤᱴᱤ ᱦᱚᱦᱚᱣᱟᱭ ᱢᱮ ᱢᱟ᱾ ᱨᱤᱱᱴᱤ? ᱦᱳᱭ᱾ ᱮ ᱨᱤᱱᱴᱤ, ᱨᱤᱱᱴᱤ ᱱᱟ, ᱚᱲᱟᱜ ᱨᱮ ᱢᱮᱱᱟᱢᱟ ᱥᱮ? ᱱᱟ᱾ ᱢᱟ, ᱭᱟ, ᱡᱳᱨ ᱧᱚᱜ ᱢᱮ᱾ ᱮ ᱨᱤᱱᱴᱤ, ᱮᱱᱟ ᱟᱞᱮ ᱥᱟᱞᱜᱮᱢ ᱧᱮᱞ ᱟᱠᱟᱫᱮᱭᱟ ᱵᱟ? ᱦᱮᱡ ᱟᱠᱟᱱᱟ ᱟᱯᱮ ᱚᱲᱟᱜ᱾ ᱥᱟᱞᱜᱮ! ᱮ ᱥᱟᱞᱜᱮ! ᱢᱟ, ᱚᱠᱚᱭᱟᱜ ᱦᱚᱸ ᱜᱚᱝ ᱜᱮ ᱵᱟᱝ ᱟᱸᱡᱚᱢᱚᱜ ᱠᱟᱱ ᱫᱚ᱾ ᱭᱟ, ᱢᱮᱱᱟᱜ ᱠᱚᱣᱟ ᱥᱮ ᱵᱟᱝᱟ? ᱮ ᱨᱤᱱᱴᱤ, ᱨᱤᱱᱴᱤ ᱱᱟ᱾ ᱟᱞᱮ ᱥᱟᱞᱜᱮ ᱯᱮ ᱧᱮᱞ ᱟᱠᱟᱫᱮᱭᱟ? ᱵᱟᱝᱟ, ᱛᱮᱦᱮᱧ ᱫᱚ ᱱᱚᱰᱮ ᱫᱚ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ? ᱮ, ᱚᱠᱟ ᱥᱮᱱ ᱟᱫᱚ ᱪᱟᱞᱟᱣ? ᱟᱫᱚ ᱠᱷᱩᱱᱴᱟᱹᱣ ᱞᱮᱠᱟᱱ ᱫᱤᱱ ᱫᱚ ᱚᱠᱟ ᱠᱚ ᱥᱮᱱ ᱠᱚ ᱪᱟᱞᱟᱜᱼᱟ? ᱟᱹᱰᱤ ᱡᱳᱨ ᱵᱤᱱ ᱜᱟᱛᱮᱜ ᱫᱚ, ᱵᱟᱭ ᱦᱮᱡ ᱟᱠᱟᱱᱟ᱾ ᱮ ᱨᱤᱱᱴᱤ᱾ ᱵᱟᱢ ᱧᱮᱯᱮᱞ ᱟᱠᱟᱱ ᱛᱮ, ᱦᱳᱭ᱾ ᱥᱟᱞᱜᱮ ᱥᱟᱞᱟᱜ? ᱛᱮᱦᱮᱧ ᱫᱚ ᱵᱟᱢ ᱧᱮᱯᱮᱞ ᱟᱠᱟᱱᱟ? ᱧᱮᱯᱮᱞ ᱞᱮᱱ ᱜᱤᱭᱟᱹᱧ᱾ ᱩᱱᱤ ᱢᱟ ᱡᱟᱶᱟᱭᱚᱜ ᱡᱟᱶᱟᱭᱚᱜ ᱮ ᱞᱟᱹᱭᱮᱫ ᱛᱟᱦᱮᱱ᱾ ᱮᱱᱟ ᱢᱟ᱾ ᱡᱟᱶᱟᱭᱚᱜ, ᱡᱟᱶᱟᱭᱚᱜ᱾ ᱢᱟ ᱥᱮ, ᱟᱢ ᱦᱟᱲᱟᱢ᱾ ᱟᱢ, ᱤᱧ ᱟᱞᱚᱢ ᱫᱩᱥᱤᱧᱟ ᱛᱮ, ᱴᱷᱤᱠ ᱞᱟᱝ ᱜᱚᱴᱷᱟ ᱜᱚᱴᱷᱟ ᱞᱟᱝ ᱯᱟᱦᱟᱨ ᱢᱮᱭᱟ ᱱᱟᱜ᱾ ᱟᱫᱚ ᱤᱧᱤᱧ ᱫᱩᱥᱤ, ᱵᱟ, ᱤᱧᱤᱧ ᱫᱩᱥᱤ᱾ ᱟᱢᱜᱮᱢ ᱞᱟᱹᱭ ᱠᱮᱜᱼᱟ ᱥᱮ, ᱵᱤᱴᱤ ᱫᱚᱞᱟᱝ ᱵᱷᱮᱡᱟ ᱢᱟᱲᱟᱝ ᱮᱭᱟ᱾ ᱵᱷᱮᱡᱟ ᱢᱟᱲᱟᱝ᱾ ᱡᱟᱶᱟᱭᱮᱱᱟ, ᱱᱟᱯᱟᱭᱮᱱᱟ, ᱡᱟᱶᱟᱭᱮᱱᱟ, ᱱᱟᱯᱟᱭᱮᱱᱟ᱾ ᱠᱚᱢᱮᱢ ᱠᱩᱥᱤᱜ ᱠᱟᱱᱟ ᱵᱟ, ᱦᱮᱸ? ᱜᱤᱫᱽᱨᱟᱹ ᱛᱮᱢ ᱥᱟᱥᱛᱟ ᱟᱠᱟᱱᱟ᱾ ᱚᱠᱟ ᱞᱮᱠᱟᱱ ᱚᱲᱟᱜ ᱨᱮ ᱪᱟᱞᱟᱣ ᱠᱟᱱᱟ, ᱠᱷᱟᱲᱭᱟ ᱚᱲᱟᱜ ᱮ ᱪᱟᱞᱟᱣ ᱮᱱᱟ ᱥᱮ ᱢᱟᱦᱞᱮ ᱚᱲᱟᱜ ᱮ ᱪᱟᱞᱟᱣ ᱮᱱᱟ ᱥᱮ ᱠᱟᱢᱟᱨ ᱚᱲᱟᱜ ᱮ ᱪᱟᱞᱟᱣ ᱮᱱᱟ? ᱟᱢ ᱦᱟᱲᱟᱢ ᱢᱟ ᱟᱹᱰᱤ ᱦᱟᱱᱟ ᱱᱟᱦᱟᱢ ᱞᱟᱹᱭ ᱜᱤᱰᱤ ᱫᱚ᱾ ᱦᱟᱱᱟ ᱱᱟᱣᱟᱢ ᱞᱟᱹᱭ ᱜᱤᱰᱤ ᱫᱚ᱾ ᱵᱮᱥ ᱚᱲᱟᱜ ᱨᱮᱜᱮ ᱪᱟᱞᱟᱣ ᱠᱚᱜᱼᱟ᱾ ᱟᱢ ᱠᱷᱟᱹᱛᱤᱨ ᱜᱮ ᱡᱟᱶᱟᱭᱮᱱᱟ᱾ ᱟᱢ ᱫᱚ ᱠᱩᱲᱤ ᱦᱚᱯᱚᱱ ᱠᱟᱱᱟᱢ᱾ ᱚᱱᱟ ᱢᱤᱫᱴᱤᱡ ᱢᱟᱱᱮ ᱠᱩᱲᱤ ᱜᱤᱫᱽᱨᱟᱹ ᱩᱱᱟᱹᱜ ᱢᱟᱨᱟᱝ ᱮ ᱦᱟᱨᱟ ᱡᱩᱣᱟᱹᱱ ᱟᱠᱟᱱ ᱛᱟᱢᱟ᱾ ᱠᱮᱴᱮᱡ ᱢᱮᱴᱮᱡ ᱛᱟᱦᱮᱸ ᱞᱮᱱᱟ, ᱞᱟᱯᱷᱟᱨ ᱞᱟᱯᱷᱟᱨ ᱟᱡ ᱜᱮ ᱵᱩᱞ ᱠᱟᱱᱟ᱾ ᱦᱟᱯᱮ᱾ ᱨᱟᱺᱰᱤ ᱵᱩᱰᱷᱤ ᱞᱮᱠᱟ᱾ ᱚᱦᱚ, ᱪᱮᱫ ᱠᱚᱛᱟ ᱫᱩᱱᱤᱭᱟᱹ ᱞᱟᱹᱭᱟᱢᱟ ᱱᱮ᱾ ᱫᱟᱠᱟ ᱨᱮᱸᱜᱮᱡ ᱛᱮᱢᱟ ᱚᱠᱟ ᱞᱮᱠᱟᱧ ᱵᱩᱡᱷᱟᱹᱣ ᱚᱠᱟ ᱞᱮᱠᱟᱢ ᱵᱩᱡᱷᱟᱹᱣᱮᱫᱼᱟ ᱜᱮ ᱢᱟ, ᱠᱩᱲᱤ ᱜᱤᱫᱽᱨᱟᱹ ᱚᱠᱟᱨᱮᱢ ᱧᱟᱢᱮᱭᱟ? ᱪᱚᱞᱚ ᱨᱮᱸᱜᱮᱡ ᱛᱮᱜᱮ, ᱨᱮᱸᱜᱮᱡ ᱛᱮ ᱛᱮᱦᱮᱧ ᱚᱲᱟᱜ ᱨᱮ ᱡᱟᱹᱯᱤᱫ ᱢᱮ, ᱜᱟᱯᱟ ᱟᱸᱜᱟᱜᱼᱟ, ᱤᱱᱟᱹ ᱨᱮᱸᱜᱮᱡ ᱛᱮᱜᱮᱧ ᱤᱫᱤ ᱢᱮᱭᱟ, ᱚᱠᱟᱨᱮ ᱪᱟᱞᱟᱣ ᱟᱠᱟᱱᱟ, ᱯᱟᱸᱡᱟᱭᱟ, ᱯᱟᱸᱡᱟᱭᱟ᱾ ᱟᱫᱚ ᱵᱟᱢ ᱯᱟᱸᱡᱟᱭᱟ? ᱚᱦᱚ, ᱪᱚᱞᱚ ᱛᱚᱵᱮ᱾ ᱠᱟᱹᱞᱤ ᱪᱚᱛᱚᱜ ᱫᱚ᱾ ᱟᱢ ᱠᱷᱟᱹᱛᱤᱨ ᱜᱮ ᱡᱟᱶᱟᱭ᱾ ᱟᱢ ᱠᱷᱟᱹᱛᱤᱨ ᱜᱮ ᱡᱟᱶᱟᱭ, ᱤᱧ ᱜᱮᱢ ᱫᱳᱥᱤᱧ, ᱤᱧ ᱜᱮ ᱵᱟ, ᱤᱧ ᱜᱮᱧ ᱵᱷᱩᱞ ᱠᱟᱜᱼᱟ᱾ ᱵᱟ᱾ ᱱᱚᱰᱮ ᱜᱮᱞᱟᱝ ᱫᱟᱞ ᱜᱤᱛᱤᱡ ᱢᱮᱭᱟ ᱱᱟ᱾ ᱫᱟᱞ ᱜᱤᱛᱤᱡ᱾ ᱫᱟᱞ ᱜᱤᱛᱤᱡ᱾ ᱨᱟᱹᱜᱤ ᱫᱮᱠᱷᱟᱜ ᱛᱮ᱾ ᱨᱟᱹᱜᱤ ᱪᱚᱞᱚ ᱫᱮᱠᱷᱟᱜ ᱚᱲᱟᱜ ᱪᱚᱞᱚ᱾ ᱢᱩᱰᱨᱟᱹ ᱥᱮᱸᱫᱽᱨᱟᱢ ᱵᱷᱩᱞ ᱠᱟᱱᱟ᱾ ᱜᱳᱯᱟᱞ, ᱮ ᱜᱳᱯᱟᱞ, ᱢᱟᱥᱮ, ᱢᱟᱥᱮ, ᱦᱮᱡ ᱞᱮᱱ ᱢᱮ ᱞᱚᱜᱚᱱ᱾ ᱪᱮᱫ ᱪᱤᱠᱟᱹᱭᱮᱱᱟ? ᱦᱮᱡ ᱞᱮᱱ ᱢᱮ ᱞᱚᱜᱚᱱ᱾ ᱪᱮᱫ ᱮᱢ ᱦᱚᱦᱚᱭᱟ? ᱦᱮᱡ ᱞᱮᱱ ᱢᱮ, ᱦᱮᱡ ᱞᱮᱱ ᱢᱮ᱾ ᱱᱚᱛᱮ ᱦᱮᱡ ᱞᱮᱱ ᱢᱮ᱾ ᱪᱮᱫ ᱛᱟᱨᱮᱢ ᱦᱚᱦᱚᱭᱟ ᱟᱢ ᱢᱟ? ᱠᱷᱟᱹᱞᱤᱢ ᱦᱚᱦᱚ ᱩᱰᱩᱠᱤᱧ ᱠᱟᱱᱟ᱾ ᱪᱮᱫ ᱪᱤᱠᱟᱹᱭᱮᱱᱟ ᱢᱟ ᱞᱟᱹᱭ ᱢᱮᱥᱮ? ᱪᱮᱫ ᱪᱤᱠᱟᱹᱭ? ᱭᱟ, ᱵᱟᱹᱦᱩ ᱛᱟᱠᱚ ᱚᱲᱟᱜ ᱠᱚ ᱥᱮᱱ ᱨᱮᱫᱚᱢ ᱞᱟᱹᱭ ᱟᱠᱟᱫ ᱠᱚᱣᱟ ᱥᱮ ᱵᱟᱝ? ᱦᱮᱸ? ᱪᱮᱫ ᱵᱟᱠᱷᱨᱟ? ᱟᱵᱚ ᱫᱚ ᱪᱮᱫ ᱯᱟᱨᱟᱵᱽ ᱦᱩᱭᱩᱜ ᱠᱟᱱ ᱛᱤᱧ ᱞᱟᱹᱭᱟᱠᱚ? ᱯᱟᱨᱟᱵᱽ ᱠᱚᱫᱚ ᱵᱟᱝᱟ᱾ ᱟᱫᱚ? ᱭᱟ, ᱯᱟᱸᱡᱟ ᱧᱟᱢ ᱠᱚᱫᱚ ᱵᱟᱠᱚ ᱦᱤᱡᱩᱜᱼᱟ? ᱯᱟᱸᱡᱟ ᱧᱟᱢ ᱫᱚ ᱟᱠᱚ ᱛᱤᱥ ᱠᱚ ᱥᱚᱢᱚᱭ ᱟᱠᱚ ᱦᱤᱡᱩᱜᱼᱟ ᱥᱮ? ᱟᱫᱚ ᱤᱧ ᱦᱚᱦᱚ ᱟᱹᱜᱩ ᱠᱚᱣᱟᱹᱧ ᱥᱮ ᱜᱚᱜ ᱟᱹᱜᱩ ᱠᱚᱣᱟ? ᱦᱮᱸ? ᱟᱫᱚ ᱠᱟᱹᱴᱤᱡ ᱪᱩᱞᱩᱝ ᱵᱟᱢ ᱠᱷᱚᱵᱚᱨ ᱟᱠᱚ ᱠᱷᱟᱱ ᱫᱚ ᱵᱟᱭ ᱜᱟᱱᱚᱜᱼᱟ? ᱠᱷᱚᱵᱚᱨ ᱟᱠᱚᱣᱟᱹᱧ ᱵᱟᱵᱟ, ᱧᱮᱞ ᱢᱮ, ᱦᱮᱸ? ᱦᱮᱸ᱾ ᱟᱠᱚ ᱚᱱᱟ ᱢᱤᱫᱴᱮᱱ ᱵᱩᱫᱽᱫᱷᱤ ᱛᱟᱦᱮᱸ ᱠᱚᱜᱼᱟ ᱥᱮ, ᱟᱠᱚ ᱢᱤᱫᱴᱮᱱ ᱵᱩᱡᱷᱟᱹᱣ ᱠᱟᱛᱮ, ᱢᱤᱫᱴᱮᱱ ᱦᱚᱯᱚᱱ ᱮᱨᱟ ᱛᱟᱠᱚ ᱪᱟᱞᱟᱣ ᱟᱠᱟᱱᱟ, ᱩᱱᱠᱩ ᱪᱮᱫ ᱥᱟᱱᱛᱤ ᱠᱚ ᱵᱩᱡᱷᱟᱹᱣᱟ? ᱩᱱᱠᱩ ᱦᱚᱸᱠᱚ ᱵᱟᱰᱟᱭ ᱜᱮᱭᱟ᱾ ᱪᱟᱞᱟᱣ ᱟᱠᱟᱱᱟᱭ ᱢᱮᱱ ᱫᱚ, ᱩᱱᱤ ᱯᱟᱱᱛᱮ ᱠᱚ ᱦᱤᱡᱩᱜ ᱜᱮᱭᱟ ᱦᱟᱸᱜ᱾ ᱟᱫᱚ ᱛᱤᱥᱚᱜ ᱠᱚ ᱦᱤᱡᱩᱜᱼᱟ? ᱦᱮᱸ? ᱟᱢ ᱦᱚᱸ ᱠᱟᱹᱴᱤᱡ ᱚᱱᱠᱟ ᱯᱷᱟᱱ ᱯᱷᱩᱱ ᱦᱤᱡᱩᱜ, ᱠᱟᱹᱴᱤᱡ ᱯᱷᱳᱱ ᱧᱚᱜ ᱢᱮᱥᱮ᱾ ᱮ ᱵᱟ, ᱪᱮᱫ ᱤᱧ ᱞᱟᱹᱭᱟ, ᱟᱫᱚ ᱤᱧ ᱫᱚ ᱵᱟᱹᱧ ᱯᱷᱳᱱᱟ᱾ ᱪᱮᱫᱟᱜ ᱟᱢ ᱫᱚ ᱩᱱᱟᱹᱜ ᱮᱢ ᱴᱮᱱᱥᱚᱱᱚᱜ ᱠᱟᱱᱟ, ᱪᱮᱫᱟᱜ ᱞᱟᱹᱭ ᱢᱮᱥᱮ? ᱟᱫᱚ ᱵᱟᱠᱚ ᱦᱤᱡᱩᱜ ᱠᱟᱱᱟ ᱥᱮ, ᱟᱹᱰᱤ ᱫᱤᱱ ᱜᱟᱱ ᱦᱩᱭ ᱜᱚᱫ ᱮᱱᱟ᱾ ᱟᱪᱪᱷᱟ, ᱚᱱᱟ ᱠᱷᱟᱹᱛᱤᱨ? ᱦᱳᱭ, ᱦᱳᱭ᱾ ᱞᱟᱹᱭᱮᱫ ᱟᱢ ᱯᱟᱞᱮ ᱟᱡ ᱵᱟᱵᱟ, ᱟᱡ ᱟᱭᱳ ᱫᱚ ᱠᱚ ᱵᱟᱹᱱᱩᱜ ᱠᱚᱣᱟ ᱱᱚᱣᱟ ᱫᱷᱟᱹᱨᱛᱤ ᱯᱩᱨᱤ ᱨᱮ, ᱜᱚᱡ ᱪᱟᱵᱟ ᱟᱠᱟᱱᱟ᱾ ᱦᱳᱭ, ᱯᱟᱞᱮ᱾ ᱦᱮᱡ! ᱟᱭᱳ᱾ ᱮ ᱵᱟᱵᱟ, ᱟᱢ ᱦᱚᱸ ᱠᱷᱟᱹᱞᱤ ᱦᱟᱱᱟ ᱱᱟᱣᱟᱢ ᱵᱷᱟᱵᱮ᱾ ᱢᱮᱱᱟᱜ ᱠᱚᱣᱟ᱾ ᱟᱭᱳ᱾ ᱮᱸᱜᱟᱛ ᱛᱮᱫ ᱦᱚᱸ ᱢᱮᱱᱟᱜᱼᱟ, ᱟᱯᱟᱛ ᱛᱮᱫ ᱦᱚᱸ ᱢᱮᱱᱟᱜᱼᱟ᱾ ᱤᱧ ᱧᱮᱞ ᱠᱟᱛᱮᱧ ᱟᱹᱜᱩ ᱠᱟᱫᱮᱭᱟ ᱥᱮ᱾ ᱵᱟᱯᱟ ᱨᱮ᱾ ᱤᱧ ᱡᱮ ᱡᱟᱦᱟᱸ ᱟᱹᱛᱩ ᱨᱮᱜᱤᱧ ᱛᱟᱦᱮᱸ ᱠᱟᱱ ᱫᱚ, ᱦᱩᱲᱩ ᱦᱩᱲᱩ ᱚᱯᱟᱨᱮᱴᱚᱨ᱾ ᱦᱮᱸ, ᱦᱮᱸ᱾ ᱜᱩᱛᱤ ᱞᱮᱫᱤᱧ ᱫᱚ᱾ ᱦᱮᱸ᱾ ᱚᱸᱰᱮ ᱚᱱᱟ ᱟᱹᱛᱩ ᱨᱤᱱᱤᱡ ᱠᱟᱱ ᱜᱮᱭᱟᱭ ᱥᱮ᱾ ᱮ ᱵᱟᱵᱟ ᱨᱮ, ᱚᱸᱰᱮ ᱨᱤᱱᱤᱡ ᱠᱟᱱᱟᱭ? ᱟᱫᱚ ᱵᱟᱹᱧ ᱞᱟᱹᱭ ᱠᱟᱜ ᱢᱮᱭᱟ, ᱛᱮᱦᱮᱧ ᱩᱛᱟᱹᱨᱤᱧ ᱞᱟᱹᱭᱟᱢ ᱠᱟᱱᱟ᱾ ᱚᱱᱟ ᱟᱹᱛᱩ, ᱡᱟᱦᱟᱸ ᱟᱹᱛᱩ ᱨᱮᱢ ᱜᱩᱛᱤ ᱞᱮᱫᱤᱧᱟ, ᱡᱟᱦᱟᱸᱭ ᱚᱲᱟᱜ ᱨᱮ, ᱦᱮᱸ, ᱦᱮᱸ᱾ ᱩᱱᱠᱩ ᱚᱲᱟᱜ ᱨᱤᱱᱤᱡ ᱫᱚ ᱵᱟᱝ ᱠᱟᱱᱟᱭ᱾ ᱤᱱᱟᱹ ᱟᱠᱚ ᱦᱟᱱᱟ ᱢᱩᱪᱟᱹᱫ ᱴᱚᱞᱟ ᱨᱤᱱᱤᱡ ᱠᱟᱱᱟ᱾ ᱦᱚᱸ, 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 ᱦᱚᱸ᱾ ᱵᱩᱡᱷᱟᱹᱣ? ᱦᱚᱸ, ᱦᱚᱸ᱾ ᱟᱢ ᱟᱞᱚᱢ ᱴᱮᱱᱥᱚᱱᱚᱜᱼᱟ᱾ ᱦᱚᱸ᱾ ᱤᱧ ᱥᱟᱱᱛᱤ ᱛᱮ ᱠᱟᱹᱴᱤᱡ ᱛᱟᱦᱮᱸ ᱦᱚᱪᱚᱣᱟᱹᱧ ᱢᱮ᱾ ᱦᱚᱸ᱾ ᱦᱩᱭᱱᱟ? ᱦᱚᱸ, ᱦᱚᱸ᱾ ᱮ ᱵᱟ, ᱫᱚᱠᱟᱱ ᱥᱮᱱ ᱠᱟᱹᱴᱤᱡ ᱪᱟᱞᱟᱜ ᱢᱮᱥᱮ᱾ ᱵᱟᱝ, ᱯᱮᱸᱭᱟᱡᱽ ᱵᱟᱹᱱᱩᱜ ᱠᱟᱜᱼᱟ, ᱟᱹᱜᱩᱣᱟᱵᱚᱱ ᱢᱮ᱾ ᱦᱚᱸ, ᱦᱚᱸ, ᱪᱟᱞᱟᱜ ᱠᱟᱹᱱᱟᱹᱧ ᱛᱚ᱾ ᱟᱪᱪᱷᱟ, ᱢᱩᱨᱩᱵᱤ, ᱦᱮᱸ? ᱱᱚᱣᱟ ᱜᱮ ᱵᱩᱫᱷᱨᱟᱹᱭ ᱥᱚᱨᱮᱱ ᱚᱲᱟᱜ ᱫᱚ? ᱵᱩᱫᱷᱨᱟᱹᱭ ᱥᱚᱨᱮᱱ? ᱦᱳᱭ᱾ ᱦᱳᱭ, ᱦᱳᱭ, ᱦᱳᱭ᱾ ᱪᱮᱫ ᱪᱤᱠᱟᱹ? ᱵᱩᱫᱷᱨᱟᱹᱭ ᱥᱚᱨᱮᱱ᱾ ᱪᱮᱫ ᱦᱚᱸ ᱵᱟᱝᱟ, ᱢᱮᱨᱚᱢ ᱢᱤᱫᱴᱤᱡ ᱞᱤᱧ ᱯᱟᱸᱡᱟᱭᱮ ᱠᱟᱱ ᱛᱟᱦᱮᱸᱫ, ᱯᱟᱹᱴᱷᱤ᱾ ᱦᱳᱭ, ᱦᱳᱭ᱾ ᱢᱮᱨᱚᱢ ᱯᱟᱹᱴᱷᱤ? ᱦᱳᱭ᱾ ᱦᱳᱭ᱾ ᱢᱮᱨᱚᱢ ᱯᱟᱹᱴᱷᱤ ᱢᱟ ᱟᱞᱮ ᱴᱷᱮᱱ ᱢᱟ ᱢᱮᱱᱟᱜ ᱢᱟ ᱢᱮᱱᱟᱜ ᱠᱚᱣᱟ᱾ ᱦᱳᱭ᱾ ᱩᱱᱠᱩ ᱠᱚᱫᱚ ᱵᱟᱞᱮ ᱟᱹᱠᱷᱨᱤᱧᱮᱫ ᱠᱚᱣᱟ᱾ ᱵᱟᱞᱮ ᱟᱹᱠᱷᱨᱤᱧ᱾ ᱮ, ᱢᱩᱨᱩᱵᱤ, ᱟᱹᱠᱷᱨᱤᱧ ᱫᱚ ᱵᱟᱝᱟ᱾ ᱟᱨᱚ? ᱟᱞᱮ ᱟᱫ ᱟᱠᱟᱱᱟ᱾ ᱟᱫ ᱟᱠᱟᱱᱟ? ᱦᱳᱭ᱾ ᱢᱟ, ᱱᱚᱛᱮ ᱫᱚ ᱚᱠᱚᱭ ᱥᱟᱞᱮ ᱦᱚᱸ ᱯᱟᱸᱡᱟ ᱜᱮᱞᱤᱧ ᱦᱮᱡ ᱟᱠᱟᱱᱟ᱾ ᱚ, ᱵᱟᱭ ᱵᱩᱡᱷᱟᱹᱣ ᱫᱟᱲᱮᱭᱟᱜ ᱠᱟᱱᱟ᱾ ᱮ ᱜᱚ, ᱵᱩᱡᱷᱟᱹᱣ ᱦᱚᱪᱚᱭᱮᱢ ᱥᱮ᱾ ᱮ ᱢᱩᱨᱩᱵᱤ, ᱦᱮᱸ? ᱵᱟᱨ ᱡᱟᱸᱜᱟ, ᱵᱟᱨ ᱠᱟᱴᱟ ᱯᱟᱹᱴᱷᱤ᱾ ᱦᱳᱭ᱾ ᱵᱟᱨ ᱠᱟᱴᱟ ᱯᱟᱹᱴᱷᱤ? ᱦᱳᱭ᱾ ᱭᱟ, ᱵᱚᱫᱟ ᱠᱚᱢᱟ ᱵᱟᱹᱱᱩᱜ ᱠᱚᱣᱟ, ᱯᱟᱹᱴᱷᱤ ᱫᱚ ᱚᱠᱟ ᱠᱚ ᱵᱟᱨ ᱠᱟᱴᱟ ᱠᱚ ᱫᱚ ᱵᱟᱹᱱᱩᱜ ᱠᱚᱣᱟ᱾ ᱦᱮᱸᱫᱮ ᱦᱮᱸᱫᱮ ᱜᱮ᱾ ᱦᱮᱸᱫᱮ ᱦᱮᱸᱫᱮ? ᱦᱳᱭ, ᱤᱱᱠᱟᱹ ᱦᱮᱲᱟᱜ ᱧᱚᱜᱤᱡ ᱵᱟᱹᱱᱩᱜᱼᱟ᱾ ᱦᱳᱭ᱾ ᱦᱮᱲᱟᱜ ᱧᱚᱜᱤᱡ ᱢᱟᱱᱮ? ᱞᱟᱹᱭ ᱟᱹᱞᱤᱧ ᱜᱮ, ᱜᱚᱴᱟ ᱟᱹᱛᱩ ᱫᱚᱠᱚ ᱞᱟᱹᱭᱟ, ᱱᱚᱰᱮ ᱜᱮᱯᱮ ᱫᱚᱦᱚ ᱠᱟᱫᱮᱭᱟ, ᱛᱚᱞ ᱠᱟᱫᱮᱭᱟ᱾ ᱫᱚᱦᱚ ᱠᱟᱫᱮᱭᱟ, ᱛᱚᱞ ᱠᱮᱫᱮᱭᱟ᱾ ᱟᱫᱚ? ᱟᱞᱮ ᱢᱟ ᱛᱚᱞ ᱠᱚᱢᱟ ᱵᱟᱝ, ᱟᱲᱟᱜ ᱜᱤᱰᱤ ᱠᱟᱠᱚ ᱠᱟᱱᱟᱞᱮ ᱱᱮᱛᱟᱨ᱾ ᱟᱲᱟᱜ ᱜᱤᱰᱤ ᱫᱚ ᱵᱟᱝᱟ᱾ ᱦᱮᱸ? ᱚᱸᱰᱮ ᱥᱚᱦᱨᱟᱭ ᱦᱤᱞᱳᱜ ᱢᱤᱫᱴᱤᱡ ᱯᱟᱹᱴᱷᱤ ᱟᱯᱮ ᱚᱲᱟᱜ ᱵᱟᱭ ᱵᱚᱞᱚᱭᱮᱱᱟ? ᱦᱳᱭ᱾ ᱟᱞᱮ ᱞᱮ ᱠᱷᱩᱱᱴᱟᱹᱣᱮᱱ ᱦᱤᱞᱳᱜ, ᱪᱮᱫ ᱵᱟᱨ ᱠᱚ ᱠᱷᱩᱱᱴᱟᱹᱣᱮᱱᱟ ᱵᱩᱰᱷᱤ? ᱵᱩᱫᱷᱵᱟᱨ᱾ ᱦᱳᱭ, ᱵᱩᱫᱷᱵᱟᱨ᱾ ᱵᱩᱫᱷᱵᱟᱨ ᱦᱤᱞᱳᱜ ᱟᱹᱭᱩᱵ ᱟᱹᱭᱩᱵ᱾ ᱚ ᱦᱚ, ᱯᱟᱞᱮ ᱩᱱᱤ ᱜᱟᱛᱚᱢ ᱵᱟᱹᱱᱩᱜ ᱜᱮ? ᱦᱮᱸ? ᱦᱳᱭ, ᱜᱟᱛᱚᱢ ᱵᱟᱹᱱᱩᱜ ᱛᱟᱭᱟ ᱠᱚ ᱟᱞᱮ ᱯᱟᱹᱴᱷᱤ ᱫᱚ᱾ ᱭᱟ, ᱦᱳᱭ, ᱦᱳᱭ, ᱦᱳᱭ᱾ ᱩᱱᱤ ᱫᱚ? ᱦᱳᱭ, ᱦᱳᱭ, ᱩᱱᱤ ᱜᱟᱛᱚᱢ ᱵᱟᱹᱱᱩᱜ ᱯᱟᱹᱴᱷᱤ ᱦᱮᱡ ᱟᱠᱟᱱᱟ᱾ ᱦᱚᱸ, ᱦᱟᱱᱟ ᱫᱚ ᱦᱟᱱᱟ ᱜᱮ᱾ ᱦᱟᱯᱮ, ᱢᱤᱫ ᱰᱚᱸᱰᱮ ᱦᱚᱦᱚ ᱧᱚᱜ ᱟᱠᱚ ᱞᱮᱜᱮ᱾ ᱦᱳᱭ, ᱦᱳᱭ, ᱢᱟ, ᱢᱟ᱾ ᱮ, ᱵᱟᱹᱦᱩ! ᱵᱟᱹᱦᱩ ᱭᱳ! ᱢᱟᱥᱮ, ᱢᱟᱥᱮ ᱱᱚᱛᱮ ᱦᱤᱡᱩᱜ ᱢᱮ᱾ ᱮ, ᱵᱟᱹᱦᱩ! ᱪᱮᱫ ᱵᱟ? ᱢᱟᱥᱮ, ᱢᱟᱥᱮ ᱱᱚᱛᱮ ᱦᱤᱡᱩᱜ ᱢᱮ᱾ ᱚᱠᱚᱭ ᱠᱚᱠᱚ ᱦᱮᱡ ᱧᱟᱢ ᱠᱮᱫ ᱵᱚᱱ ᱫᱚ? ᱦᱳᱭ ᱵᱟ, ᱦᱳᱭ, ᱪᱟᱞᱟᱜ ᱠᱟᱹᱱᱟᱹᱧ᱾ ᱦᱳᱭ, ᱦᱳᱭ, ᱢᱟᱥᱮ, ᱢᱟᱥᱮ᱾ ᱮ ᱵᱟ, ᱟᱹᱵᱤᱱ ᱵᱟ? ᱟᱹᱵᱤᱱ ᱵᱟ? ᱤᱧ ᱪᱮᱞᱮ ᱵᱩᱰᱷᱤᱧ ᱢᱮᱛᱟᱢ ᱠᱟᱱ ᱛᱟᱦᱮᱸᱫ ᱡᱮ ᱱᱚᱰᱮ ᱜᱮ, ᱦᱟᱱᱠᱟᱛᱮ ᱵᱟᱠᱚ ᱞᱟᱹᱭᱮᱜᱼᱟ᱾ ᱦᱮᱸ, ᱡᱚᱛᱚ ᱜᱮᱠᱚ ᱞᱟᱹᱭᱟ᱾ ᱟᱹᱰᱤ ᱢᱚᱡᱽ ᱵᱚᱦᱚᱜ ᱦᱟᱹᱥᱩ ᱟᱢᱟᱞᱟᱝ᱾ ᱟᱢ ᱫᱚ ᱚᱠᱚᱭ ᱞᱟᱹᱭ ᱦᱚᱴᱚ ᱟᱛᱮᱢ ᱦᱮᱡ ᱟᱠᱟᱱᱟ? ᱮ ᱵᱟ, ᱩᱱᱤ ᱡᱚᱴᱟ ᱜᱤᱫᱽᱨᱟᱹ᱾ ᱡᱚᱴᱟ ᱜᱤᱫᱽᱨᱟᱹ, ᱡᱚᱴᱟ ᱜᱤᱫᱽᱨᱟᱹ᱾ ᱦᱮᱸ, ᱟᱹᱞᱤᱧ ᱞᱤᱧ ᱠᱩᱞᱤ ᱞᱮᱫ ᱵᱤᱱᱟ᱾ ᱦᱟᱯᱮ, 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 ᱴᱷᱤᱠ ᱜᱮᱭᱟ, ᱴᱷᱤᱠ ᱜᱮᱭᱟ᱾ ᱟᱢ ᱟᱭᱳ ᱚᱠᱟ ᱞᱮᱠᱟᱱ ᱦᱤᱲᱤ ᱟᱨ ᱟᱢ ᱦᱚᱸ ᱚᱱᱠᱟᱱ ᱦᱤᱲᱤ᱾ ᱦᱟᱯᱮ, ᱦᱟᱯᱮ᱾ ᱮ ᱵᱟ, ᱵᱟᱝ᱾ ᱮ ᱵᱟᱹᱵᱩ, ᱫᱩ ᱚᱱᱛᱮ ᱨᱮ ᱯᱟᱨᱠᱚᱢ ᱯᱟᱨᱠᱚᱢ ᱠᱚ ᱵᱤᱞ ᱧᱚᱜ ᱟᱹᱠᱤᱱ ᱢᱮ᱾ ᱦᱳᱭ, ᱦᱳᱭ᱾ ᱦᱳᱭ᱾ ᱯᱟᱨᱠᱚᱢ ᱠᱚᱫᱚ ᱵᱟᱹᱞᱤᱧ ᱫᱩᱲᱩᱵ, ᱟᱹᱞᱤᱧ ᱱᱚᱰᱮ ᱫᱩᱲᱩᱵ ᱫᱚ ᱵᱟᱹᱞᱤᱧ ᱦᱮᱡ ᱟᱠᱟᱱᱟ᱾ ᱟᱫᱚ? ᱤᱫᱤ ᱨᱩᱣᱟᱹᱲ ᱞᱟᱹᱜᱤᱫ ᱞᱤᱧ᱾ ᱟᱹᱞᱤᱧ ᱩᱱᱤ ᱞᱤᱧ ᱧᱮᱞᱮᱭᱟ, ᱢᱟᱱᱮ ᱩᱱᱤ ᱠᱚᱲᱟ ᱞᱤᱧ ᱧᱮᱞᱮᱭᱟ, ᱢᱟᱱᱮ ᱚᱠᱟ ᱥᱟᱦᱚᱥ ᱛᱮ ᱱᱚᱰᱮ ᱟᱹᱜᱩ ᱠᱟᱫᱮ? ᱦᱚᱦᱚᱣᱟᱭ ᱯᱮ ᱫᱚ ᱞᱚᱜᱚᱱ᱾ ᱮ ᱜᱚ, ᱦᱟᱯᱮ ᱥᱮ, ᱫᱩᱲᱩᱵ ᱠᱚ ᱞᱟᱹᱭ ᱫᱚ, ᱢᱟᱲᱟᱝ ᱞᱟᱝ ᱫᱩᱲᱩᱵ ᱞᱮᱱ ᱜᱮ, ᱤᱱᱟᱹ ᱯᱚᱨ ᱞᱟᱝ ᱜᱟᱞᱢᱟᱨᱟᱣᱟ᱾ ᱥᱟᱢᱰᱤ, ᱢᱟᱲᱟᱝ ᱫᱩᱲᱩᱵ ᱞᱮᱱ ᱢᱮ᱾ ᱭᱟ, ᱤᱱᱟᱹᱜ ᱥᱩᱢᱩᱝ ᱜᱮᱢ ᱞᱟᱹᱭᱟ? ᱭᱟ, ᱟᱨ ᱠᱟᱹᱡ ᱢᱟᱲᱟᱝ ᱫᱩᱲᱩᱵ ᱞᱮᱱ ᱜᱮ, ᱛᱟᱨᱯᱚᱨᱮ ᱵᱚᱱ ᱨᱚᱯᱚᱲᱟ, ᱦᱮᱸ᱾ ᱮ ᱥᱩᱢᱰᱤ, ᱦᱳᱭ, ᱫᱩᱲᱩᱵ ᱞᱮᱱ ᱵᱤᱱ ᱥᱮ, ᱨᱟᱹᱱᱤ ᱫᱚ ᱨᱮᱵᱮᱱ ᱠᱟᱱ ᱜᱮᱭᱟ᱾ ᱦᱮᱸ᱾ ᱪᱚᱞᱚ, ᱦᱮᱸ᱾ ᱮ ᱥᱩᱢᱰᱤ, ᱫᱩᱲᱩᱵ ᱞᱮᱱ ᱵᱤᱱ, ᱪᱤᱠᱟ ᱪᱟᱨᱢᱤᱱ ᱠᱟᱞ ᱠᱷᱟᱞᱟᱣ ᱪᱟᱵᱟᱭ᱾ ᱯᱟᱞᱮ ᱴᱩᱠᱩᱱᱤ ᱠᱚᱨᱮ ᱠᱚ ᱧᱟᱢᱚᱜ ᱜᱚᱫᱚᱜ᱾ ᱪᱩᱯ ᱡᱚᱲᱟ, ᱛᱷᱤᱨᱩᱜ ᱢᱮ᱾ ᱮ ᱥᱩᱢᱰᱤ, ᱚᱠᱟ ᱥᱮᱱ ᱛᱟᱞᱟᱝ ᱥᱩᱢᱰᱤ ᱜᱚᱫ ᱱᱟᱭᱟ? ᱠᱷᱟᱹᱞᱤ ᱥᱩᱢᱰᱤ᱾ ᱮ ᱵᱟ, ᱦᱟᱯᱮ ᱥᱮ, ᱩᱱᱟᱹᱜ ᱫᱚ ᱟᱞᱚᱢ ᱨᱟᱹᱜᱤᱜᱼᱟ᱾ ᱥᱮᱭ ᱛᱚᱧ ᱡᱟᱶᱟᱭ ᱦᱩᱭᱱᱟ, ᱱᱤᱛᱚᱜ ᱡᱟᱶᱟᱭ ᱦᱩᱭ ᱠᱟᱛᱮ ᱫᱚ ᱟᱫᱚ ᱪᱮᱫ ᱤᱧ ᱪᱤᱠᱟᱹᱭᱟ ᱢᱟ? ᱢᱮᱛᱟᱢ ᱠᱟᱹᱱᱟᱹᱧ ᱥᱟᱞᱜᱮ, ᱟᱞᱚᱢ ᱨᱟᱹᱜᱤ ᱦᱚᱪᱚᱧᱟ, ᱵᱟᱹᱧ, ᱢᱟᱱᱮ, ᱫᱟᱞ ᱛᱟᱵᱮᱨ ᱜᱚᱫ ᱢᱮᱭᱟ᱾ ᱵᱟᱝ ᱠᱷᱟᱹᱯᱟᱹᱨᱤ ᱥᱟᱹᱱᱟᱹᱧ ᱠᱟᱱ ᱛᱮ ᱪᱮᱫ ᱦᱚᱸ ᱵᱟᱹᱧ ᱢᱮᱛᱟᱢᱟ᱾ ᱦᱚᱦᱚᱣᱟᱭ ᱢᱮ ᱚᱠᱟ ᱞᱮᱠᱟᱱᱤᱡ ᱠᱟᱱᱟᱭ᱾ ᱮ ᱜᱚ, ᱮ ᱜᱚ, ᱚᱠᱟᱭ ᱱᱟᱵᱤᱱ? ᱞᱚᱜᱚᱱ ᱦᱤᱡᱩᱜ ᱵᱤᱱ ᱥᱮ᱾ ᱟᱢ ᱦᱚᱸᱞᱟᱝ ᱞᱚᱜᱚᱱ ᱦᱤᱡᱩᱜ ᱵᱤᱱ᱾ ᱪᱤᱠᱟᱹᱭ ᱢᱮ, ᱤᱧ ᱫᱚ ᱪᱤᱠᱟᱹᱭ ᱢᱮ? ᱦᱤᱡᱩᱜ ᱢᱟᱱᱮ ᱫᱟᱞ ᱜᱩᱲᱫᱟᱹᱣ ᱤᱧ ᱱᱚᱰᱮ ᱡᱩᱫᱤ ᱵᱟᱹᱧ ᱫᱟᱞ ᱤᱧ ᱚᱠᱟᱭ ᱱᱟᱢ ᱭᱟ? ᱪᱮᱫ ᱮᱢ ᱦᱚᱦᱚᱭᱟ? ᱪᱮᱫ ᱠᱷᱟᱹᱛᱤᱨ ᱮᱢ ᱦᱚᱦᱚᱭᱟ? ᱭᱟ᱾ ᱮ ᱜᱚ, ᱮ ᱜᱚ᱾ ᱮ ᱥᱟᱞᱜᱮ, ᱟᱢ ᱠᱚᱲᱟ ᱵᱟᱝ ᱡᱩᱴᱟᱜ ᱢᱮ ᱵᱟᱝ? ᱧᱮᱞᱟ, ᱯᱟᱦᱟᱨ ᱩᱛᱟᱹᱨ ᱢᱮ ᱚᱱᱟ ᱦᱚᱲ ᱥᱟᱢᱱᱟ ᱨᱮ᱾ ᱦᱮᱸ? ᱦᱮᱸ? ᱟᱢ ᱡᱟᱢᱲᱩ? ᱟᱢ ᱫᱚ ᱡᱟᱢᱲᱩ ᱫᱚ ᱵᱟᱝᱟ ᱜᱚ, ᱜᱳᱯᱟᱞ᱾ ᱦᱳᱭ᱾ ᱭᱟ, ᱦᱳᱭ, ᱱᱩᱭ ᱡᱟᱢᱲᱩ ᱜᱳᱯᱟᱞ, ᱟᱢ ᱪᱮᱫ ᱞᱮᱠᱟᱨᱮᱢ ᱫᱤᱞ ᱠᱮᱜᱼᱟ ᱦᱚᱯᱚᱱ ᱨᱮ ᱟᱹᱜᱩ, ᱦᱮᱸ? ᱟᱢᱟᱜ ᱫᱚ, ᱢᱟᱱᱮ, ᱟᱞᱮ ᱚᱲᱟᱜ ᱠᱷᱚᱱᱟᱜ ᱦᱚᱯᱚᱱ ᱨᱮ ᱟᱹᱜᱩ ᱞᱟᱹᱜᱤᱫ ᱪᱮᱫ ᱞᱮᱠᱟᱨᱮᱢ ᱫᱤᱞ ᱠᱮᱜᱼᱟ? ᱫᱤᱞ ᱫᱚ ᱟᱫᱚ ᱪᱮᱫ ᱞᱮᱠᱟᱧ ᱫᱤᱞᱟ? ᱯᱩᱭᱞᱩ ᱫᱚ ᱠᱩᱥᱤᱭᱟᱫᱮᱭᱟ, ᱟᱹᱜᱩ ᱠᱮᱫᱮᱭᱟ᱾ ᱟᱫᱚ ᱪᱮᱫ ᱫᱤᱞ ᱞᱟᱜᱟᱜ ᱚᱱᱟ? ᱥᱚᱦᱨᱟᱭ ᱨᱮ ᱟᱹᱜᱩ ᱠᱮᱫᱮᱭᱟ, ᱢᱟᱱᱮ, ᱢᱤᱫᱴᱤᱡ, ᱢᱟᱱᱮ, ᱪᱮᱫ ᱱᱩᱭ, ᱢᱟᱱᱮ, ᱟᱞᱮ ᱦᱚᱯᱚᱱ ᱮᱨᱟᱢ ᱟᱹᱜᱩ ᱠᱟᱛᱮ ᱪᱮᱫ ᱮᱢ ᱮᱢ ᱫᱟᱲᱮᱭᱟᱭᱟ? ᱪᱮᱫ ᱵᱟᱭ ᱮᱢ ᱫᱟᱲᱮᱭᱟᱜᱼᱟ ᱟᱫᱚ? ᱫᱟᱠᱟ ᱩᱛᱩ ᱫᱟᱠᱟ ᱩᱛᱩ ᱡᱷᱚᱛᱚᱱᱟᱜ ᱮᱢ᱾ ᱡᱷᱚᱛᱚᱱᱟᱜ ᱮᱢ᱾ ᱮ ᱨᱟᱱᱤ, ᱱᱩᱭ ᱫᱚ ᱱᱚᱝᱠᱟ ᱜᱮ ᱨᱟᱹᱜᱤᱜᱼᱟᱭ, ᱵᱟᱲᱟᱭ ᱠᱮᱜᱼᱟ ᱵᱮᱱ᱾ ᱟᱫᱚ ᱵᱩᱡᱷᱟᱹᱣ ᱡᱚᱝ ᱵᱤᱱ ᱠᱟᱹᱡ ᱪᱩᱞᱩᱝ᱾ ᱮ, ᱵᱩᱡᱷᱟᱹᱣ ᱢᱮᱥᱮ ᱵᱟᱵᱟ ᱫᱚ ᱪᱮᱫᱟᱜ ᱟᱢ, ᱪᱚᱞᱚ, ᱪᱚᱞᱚ, ᱚᱲᱟᱜ ᱪᱚᱞᱚ᱾ ᱭᱟ, ᱱᱩᱭ ᱫᱚ ᱪᱮᱫ ᱢᱮᱱᱟᱜ ᱛᱟᱭᱟ ᱢᱟᱥᱮ? ᱭᱟ, ᱟᱵᱚ ᱟᱹᱛᱩ ᱨᱮ ᱜᱩᱛᱤ ᱟᱛᱮ ᱢᱮᱱᱟᱭᱟ, ᱚᱸᱰᱮ ᱢᱟᱱᱮ ᱦᱩᱲᱩ ᱦᱩᱲᱩᱝ ᱟᱠᱚ ᱠᱟᱱᱟ᱾ ᱢᱟᱱᱮ ᱛᱮᱦᱮᱧ ᱦᱚᱸ ᱚᱱᱟ ᱫᱚᱛᱚ ᱜᱮ ᱟᱹᱣᱨᱤ ᱵᱚᱫᱚᱞᱟ᱾ ᱚᱠᱟ ᱫᱚᱛᱚ ᱦᱟᱱᱮ ᱫᱚ ᱦᱩᱲᱩᱝ ᱞᱮ, ᱦᱩᱲᱩᱝ ᱦᱤᱞᱳᱜ ᱚᱠᱟ ᱫᱚᱛᱚ ᱦᱚᱨᱚᱜ ᱞᱮ, ᱚᱱᱟ ᱜᱮ ᱛᱮᱦᱮᱧ ᱫᱚ ᱟᱫᱚ ᱱᱚᱣᱟ ᱵᱮᱥ ᱜᱮᱛᱤᱧᱟ ᱥᱮ ᱵᱟᱝ ᱚᱲᱮᱡ ᱟᱠᱟᱱᱟ? ᱚᱲᱮᱡ ᱛᱟᱭᱚᱢ ᱤᱧ ᱦᱚᱨᱚᱜᱟ ᱮᱴᱟᱜᱟᱜ᱾ ᱪᱮᱫ ᱠᱚᱢᱟᱲᱤ ᱢᱮᱱᱟᱜ ᱛᱟᱭᱟ ᱱᱩᱭ ᱫᱚ ᱠᱩᱥᱤ ᱜᱚᱫ ᱠᱟᱫᱮ? ᱦᱮᱸ? ᱠᱚᱢᱟᱲᱤ ᱵᱟᱹᱱᱩᱜ᱾ ᱵᱟᱝᱟ, ᱛᱟᱦᱮᱱᱟ, ᱟᱵᱚ ᱟᱢ ᱪᱷᱟᱲᱟ ᱜᱚᱯᱚᱞ ᱫᱚ ᱟᱹᱰᱤᱢ ᱪᱟᱞᱟᱜ ᱠᱟᱱᱟ, ᱦᱮᱸ? ᱟᱹᱰᱤᱢ ᱪᱟᱞᱟᱣ ᱠᱟᱛᱮ, ᱢᱟᱱᱮ, ᱦᱚᱯᱚᱱ ᱮᱨᱟ ᱤᱱᱟᱹ ᱦᱩᱲᱩᱧ ᱤᱫᱤ ᱦᱚᱴᱚᱣᱟᱜ ᱢᱮᱛᱮ, ᱵᱟᱹᱜᱤ ᱦᱚᱴᱚᱣᱟᱜ ᱢᱮ ᱦᱚᱯᱚᱱ ᱮᱨᱟ, ᱢᱟᱱᱮ, ᱵᱮᱥ ᱞᱮᱠᱟᱢ ᱦᱩᱲᱩᱝ ᱠᱟᱜ ᱛᱟᱭᱟ᱾ ᱮ ᱜᱚ, ᱵᱷᱟᱜᱮ ᱴᱷᱤᱠ, ᱡᱟᱦᱟᱸ ᱵᱷᱟᱜᱮ ᱴᱷᱤᱠ ᱤᱧ ᱦᱩᱲᱩᱝ ᱠᱮᱜᱼᱟ, ᱟᱫᱚ ᱪᱮᱫ ᱪᱤᱠᱟᱹᱭᱮᱱᱟ? ᱟᱨ ᱚᱱᱟ ᱵᱟᱢ ᱧᱮᱞ ᱥᱟᱦᱟᱣ ᱞᱮᱭᱟ, ᱢᱟᱱᱮ, ᱵᱩᱨᱟᱹ ᱥᱚᱢ ᱜᱚᱜ ᱟᱹᱜᱩ ᱠᱮᱫ᱾ ᱠᱷᱟᱹᱞᱤ ᱨᱟᱹᱜᱤ ᱦᱚᱪᱚᱧ ᱠᱟᱱᱟ ᱯᱮ ᱦᱟᱸᱜ ᱤᱧ ᱫᱚ᱾ ᱨᱟᱹᱜᱤ᱾ ᱱᱩᱭ ᱫᱚ ᱟᱨᱦᱚᱸ ᱟᱞᱚᱢ ᱥᱮᱱᱚᱜ, ᱟᱡ ᱢᱟ ᱟᱞᱚᱢ ᱥᱮᱱᱚᱜ᱾ ᱦᱩᱲᱩᱝᱮ᱾ ᱟᱵᱚ ᱤᱭᱟᱹ ᱥᱟᱞᱜᱮ ᱮᱠᱞᱟ ᱫᱚ ᱵᱟᱝ, ᱟᱨᱦᱚᱸ ᱚᱠᱚᱭ ᱠᱚᱣᱟᱜ ᱪᱚ ᱚᱱᱠᱟ ᱜᱮ ᱦᱩᱲᱩᱝᱮ᱾ ᱵᱟᱝ᱾ ᱦᱳᱭ, ᱟᱫᱚ ᱦᱩᱲᱩ ᱦᱩᱲᱩᱝ ᱴᱷᱮᱱ ᱫᱚ ᱡᱷᱚᱛᱚ ᱦᱚᱲ ᱜᱮᱠᱚ ᱦᱤᱡᱩᱜᱼᱟ ᱥᱮ? ᱵᱟᱝᱟ, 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 ᱱᱚᱝᱠᱟ ᱛᱮᱫᱚ ᱵᱟᱞᱟᱝ ᱫᱚᱦᱚᱭᱟ᱾ ᱤᱧ ᱪᱮᱫ ᱤᱧ ᱢᱮᱛᱟᱢ ᱠᱟᱱ ᱛᱟᱦᱮᱸᱫ? ᱟᱢ ᱵᱤᱴᱤ, ᱪᱟᱞᱟᱜ ᱢᱮ᱾ ᱤᱧ ᱵᱟᱹᱧ ᱪᱟᱞᱟᱜᱼᱟ, ᱤᱧ ᱵᱟᱹᱧ ᱪᱟᱞᱟᱜᱼᱟ, ᱤᱧ ᱵᱟᱹᱧ ᱪᱟᱞᱟᱜᱼᱟ᱾ ᱮ, ᱫᱟᱱ ᱢᱮ ᱦᱟᱸᱜ᱾ ᱮ, ᱪᱟᱞᱟᱜ ᱢᱮ᱾ ᱛᱟᱦᱮᱱᱚᱜ, ᱮ᱾ ᱫᱮᱞᱟ᱾ ᱵᱟᱯᱨᱮ᱾ ᱡᱟᱹᱥᱛᱤ ᱠᱚ ᱦᱟᱹᱥᱩ ᱠᱤᱫᱤᱧᱟ᱾ ᱟᱢ ᱪᱮᱫᱟᱜ ᱩᱱᱟᱹᱜ ᱜᱷᱚᱲ ᱵᱟᱲᱟ ᱦᱚᱪᱚᱜ ᱠᱟᱱᱟ ᱥᱮ? ᱟᱢ ᱵᱮᱥ ᱵᱮᱥ ᱪᱤᱱᱛᱟᱹ ᱢᱮ, ᱪᱚᱞᱚ, ᱪᱚᱞᱚ, ᱪᱚᱞᱚ᱾ ᱮ, ᱵᱟᱹᱧ ᱪᱟᱞᱟᱜᱼᱟ ᱤᱧ ᱫᱚ᱾ ᱵᱟᱭ ᱪᱟᱞᱟᱜᱼᱟ᱾ ᱵᱟᱠᱚ ᱥᱩᱨᱩᱜᱼᱟ, ᱱᱚᱛᱮ ᱵᱟᱠᱚ ᱥᱩᱨᱩᱜᱼᱟ᱾ ᱦᱟᱯᱟ, ᱦᱟᱯᱟ, ᱮ ᱵᱩᱰᱷᱤ, ᱦᱟᱯᱟ, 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 ᱦᱟᱯᱟ᱾ ᱠᱷᱟᱹᱞᱤ ᱴᱷᱟᱴ ᱠᱷᱚᱱ ᱤᱧ ᱵᱟᱹᱭᱥᱟᱹᱣ ᱤᱫᱤᱭᱟᱜ ᱠᱟᱱᱟ, ᱱᱤᱭᱟᱹ ᱦᱚᱭ ᱫᱟᱜ ᱞᱮᱠᱟ ᱠᱚᱫᱚ᱾ ᱪᱟᱞᱟᱣ ᱦᱚᱪᱚᱣᱟᱭᱟ ᱯᱮ ᱥᱮ ᱵᱟᱝ? ᱵᱟᱝ, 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 ᱵᱟᱝ᱾ ᱮ ᱨᱟᱱᱤ, ᱤᱭᱟᱹ, ᱥᱩᱱᱫᱤ ᱨᱟᱡᱽ ᱛᱟᱹᱵᱤᱱ ᱵᱟᱭ ᱠᱩᱥᱤᱜ ᱠᱟᱱᱟ, ᱛᱮᱞᱤᱧ ᱤᱫᱤᱭᱮ ᱜᱮ᱾ ᱵᱟᱝᱟ, ᱟᱞᱮ ᱫᱚ ᱵᱟᱞᱮ ᱵᱟᱲᱟᱭ ᱫᱚ᱾ ᱟᱞᱮ ᱱᱚᱝᱠᱟᱱ ᱤᱭᱟᱹ ᱵᱟᱹᱴᱩ ᱡᱟᱶᱟᱭ ᱠᱚ ᱵᱟᱞᱮ ᱠᱩᱥᱤᱭᱟᱠᱚᱣᱟ᱾ ᱵᱟᱝ, ᱵᱟᱝ, ᱵᱟᱝ᱾ ᱟᱵᱚ ᱡᱟᱹᱛᱤ ᱦᱚᱸ ᱵᱚ ᱯᱷᱮᱰ ᱜᱮᱭᱟ᱾ ᱪᱤᱠᱟᱹᱭᱮᱱᱟ ᱟᱫᱚ? ᱵᱟᱭ ᱥᱩᱫᱷᱟᱹᱨᱟ ᱥᱮ ᱪᱮᱫ ᱞᱮᱠᱟ ᱟᱫᱚ? ᱭᱟ, ᱟᱹᱪᱩ ᱞᱟᱹᱜᱤᱫ ᱟᱵᱟᱨ ᱡᱩᱣᱟᱹ, ᱢᱟᱱᱮ ᱟᱢ ᱦᱚᱸ ᱵᱟᱝᱨᱤ ᱫᱚ ᱵᱟᱝᱨᱤ, ᱟᱨ ᱵᱟᱝᱨᱟ ᱠᱚᱲᱟ ᱨᱮᱱ ᱡᱟᱶᱟᱭ ᱠᱟᱱᱟ᱾ ᱪᱤᱠᱟᱹᱭᱮᱱᱟ ᱟᱫᱚ? ᱭᱟ, ᱩᱥᱩᱞ ᱧᱚᱜ ᱠᱚᱲᱟ ᱨᱮᱱ ᱡᱟᱶᱟᱭ ᱟᱞᱮ ᱥᱮᱫ ᱫᱚ ᱡᱩᱣᱟᱹ ᱠᱚᱫᱚ ᱠᱚ ᱦᱟᱨᱟ ᱧᱚᱜ ᱠᱟᱱᱟ, ᱠᱩᱞᱩᱯ ᱯᱚᱴᱚᱢᱚᱜᱼᱟ ᱵᱚᱱ᱾ ᱪᱚᱞᱚ, ᱪᱚᱞᱚ᱾ ᱪᱚᱞᱚ, ᱠᱩᱞᱩᱯ ᱯᱚᱴᱚᱢᱚᱜᱼᱟ ᱵᱚᱱ᱾ ᱮ ᱵᱩᱰᱷᱤ, ᱭᱟ, ᱭᱟ, ᱥᱟᱵ ᱠᱚᱢ, ᱭᱟ, ᱥᱟᱵ ᱠᱚᱢ, ᱟᱞᱚ ᱵᱚᱞᱚ ᱦᱚᱪᱚ᱾ ᱮ ᱵᱩᱰᱷᱤ, ᱭᱟ, ᱭᱟ, ᱭᱟ᱾ ᱭᱟ, ᱢᱟᱢ ᱫᱟᱹᱲ ᱵᱚᱞᱚ ᱪᱟᱵᱟ ᱦᱚᱪᱚ ᱠᱮᱫ ᱠᱚᱣᱟ᱾ ᱭᱟ, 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 ᱵᱤᱴᱤ ᱟᱡ ᱧᱩᱛᱩᱢ ᱪᱮᱫ? ᱥᱟᱞᱠᱮ᱾ ᱚᱱᱟ ᱦᱚᱸᱧ ᱦᱤᱲᱤᱧ ᱠᱟᱜ᱾ ᱮ ᱥᱟᱞᱠᱮ, ᱡᱤᱡᱮ ᱟᱢ ᱛᱚ ᱵᱟᱝᱠᱷᱟᱱ ᱯᱟᱹᱴᱩ ᱢᱮᱭᱟ ᱱᱚᱛᱮ ᱠᱷᱚᱱᱟᱜ᱾ ᱤᱫᱤ ᱞᱟᱹᱜᱤᱫ ᱭᱟ, ᱩᱰᱩᱠ ᱠᱚᱢᱮ, ᱱᱩᱭ ᱵᱟᱝᱨᱟ ᱫᱚ ᱪᱮᱫ ᱪᱚ ᱩᱱᱟᱹᱜ ᱠᱩᱥᱤᱭᱟᱭ ᱠᱟᱱᱟ, ᱩᱱᱟᱹᱜ ᱠᱷᱩᱵ ᱡᱳᱨᱮᱢ ᱠᱩᱥᱤ ᱠᱟᱣᱫᱟ, ᱢᱟᱴᱷᱟ ᱢᱮᱱᱟᱜ ᱛᱟᱭᱚᱢ ᱛᱮ ᱟᱞᱮ ᱚᱲᱟᱜ ᱦᱤᱨᱤ ᱠᱚ ᱟᱹᱞᱤᱧ ᱴᱷᱮᱱ ᱟᱞᱚᱢ ᱪᱟᱞᱟᱜᱼᱟ ᱱᱟᱜ᱾ ᱮ ᱜᱚ, ᱢᱟᱥᱮ᱾ ᱦᱮᱸ? ᱛᱚᱵᱮ ᱞᱤᱧ ᱨᱩᱣᱟᱹᱲ ᱠᱟᱱᱟ, ᱟᱹᱞᱤᱧᱟᱜ ᱚᱲᱟᱜ ᱫᱚ ᱛᱤᱥ ᱦᱚᱸ ᱟᱞᱚᱢ ᱞᱮᱵᱮᱫᱟ᱾ ᱛᱮᱦᱮᱧ ᱠᱚ ᱦᱤᱲᱤᱧ ᱠᱟᱹᱞᱤᱧ ᱢᱮ, ᱟᱢ ᱟᱭᱳ ᱵᱟᱵᱟ ᱠᱟᱱᱟᱞᱤᱧ ᱢᱮᱱᱛᱮ᱾ ᱟᱨ ᱟᱹᱞᱤᱧ ᱦᱚᱸᱞᱤᱧ ᱦᱤᱲᱤᱧᱮᱫ ᱢᱮ, ᱟᱹᱞᱤᱧ ᱦᱚᱯᱚᱱ ᱨᱮ ᱜᱚᱡ ᱮᱱᱟ ᱢᱮᱱᱛᱮ᱾ ᱦᱮᱸ᱾ ᱮ ᱵᱩᱰᱷᱤ, ᱦᱮᱸ᱾ ᱟᱧᱪᱟᱨ ᱨᱮ ᱟᱢ ᱜᱷᱮᱸᱴ ᱫᱚᱦᱚᱭ ᱢᱮ᱾ ᱦᱮᱸ᱾ ᱜᱷᱮᱸᱴ᱾ ᱞᱚᱜᱚᱱ ᱜᱷᱮᱸᱴ ᱢᱮ᱾ ᱜᱷᱮᱸᱴ ᱠᱮᱜ ᱟᱹᱧ᱾ ᱜᱷᱮᱸᱴ ᱠᱮᱜ ᱟᱢ? ᱦᱮᱸ᱾ ᱟᱨ ᱱᱚᱣᱟ ᱜᱷᱮᱸᱴ ᱟᱛᱮ ᱛᱮᱦᱮᱧ ᱜᱮ ᱱᱚᱣᱟ ᱠᱟᱛᱷᱟ ᱞᱟᱝ ᱜᱚᱴᱟᱭᱟ᱾ ᱦᱮᱸ᱾ ᱥᱚᱦᱨᱟᱭ ᱪᱟᱵᱟᱭᱮᱱᱟ ᱟᱨ ᱵᱤᱴᱤ ᱟᱫ ᱮᱱᱟ᱾